ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱵᱟᱹᱨᱥᱟᱹ ᱥᱚᱨᱮᱱᱟ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ᱾ ᱥᱮᱨᱮᱧ ᱨᱮᱫᱚ ᱥᱟᱹᱨᱯᱟᱹᱢᱚᱱᱤ ᱥᱚᱨᱮᱱ ᱟᱨ ᱥᱩᱱᱫᱚᱨᱤ ᱦᱟᱸᱥᱫᱟ᱾ ᱵᱟᱹᱨᱥᱟᱹ ᱥᱚᱨᱮᱱᱟᱜ ᱥᱟᱶᱛᱮ ᱩᱱᱠᱩᱣᱟᱜ ᱥᱟᱯᱲᱟᱣ ᱛᱮᱱᱟᱜ ᱵᱟᱦᱟ ᱰᱟᱦᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱥᱟᱹᱨᱯᱟᱹᱢᱩᱱᱤ ᱥᱚᱨᱮᱱ ᱟᱨ ᱥᱩᱱᱫᱚᱨᱤ ᱦᱟᱸᱥᱫᱟ᱾ ᱟᱨ ᱢᱤᱫ ᱜᱷᱟᱹᱲᱤᱡ ᱛᱮ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱟᱛᱢᱚᱱᱤᱨᱵᱷᱚᱨ ᱵᱷᱟᱨᱚᱛ ᱨᱮᱭᱟᱜ ᱡᱚᱥ ᱨᱮ ᱟᱹᱨᱩ ᱯᱷᱮᱨᱟᱣ ᱟᱨ ᱩᱛᱱᱟᱹᱣ ᱟᱱᱟᱜ ᱠᱟᱹᱢᱤᱦᱚᱨᱟ ᱛᱟᱞᱟᱛᱮ ᱟᱡᱟᱜ ᱥᱚᱨᱠᱟᱨ ᱫᱚᱭ ᱠᱟᱹᱢᱤ ᱤᱫᱤᱭᱮᱫᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱢᱟᱱᱚᱛᱟᱱ ᱢᱟᱨᱟᱝ ᱢᱚᱱᱛᱨᱤ ᱫᱚ ᱛᱮᱦᱮᱧ ᱳᱭᱮᱵᱤᱱᱟᱨ ᱨᱮ ᱯᱟᱨᱚᱢᱮᱱ 10 ᱥᱮᱨᱢᱟ ᱫᱷᱩᱨᱤᱭᱟᱹ ᱫᱤᱥᱚᱢ ᱨᱮᱭᱟᱜ ᱠᱟᱹᱣᱰᱤ ᱟᱹᱨᱤ ᱥᱤᱝᱠᱷᱚᱞᱟ ᱟᱨ ᱥᱟᱯᱷᱟ ᱥᱟᱹᱯᱷᱤ ᱢᱮᱱᱮᱠ ᱥᱚᱪᱪᱷᱚᱛᱟ ᱨᱮᱭᱟᱜ ᱠᱟᱛᱷᱟᱭ ᱨᱟᱠᱟᱵ ᱠᱮᱫᱼᱟ᱾ MSME ᱢᱮᱱᱮᱠ ᱠᱟᱹᱴᱤᱡ ᱠᱷᱚᱱ ᱠᱟᱹᱴᱤᱡ ᱟᱨ ᱢᱟᱡᱷᱟᱹᱨᱤ ᱵᱤᱨᱤᱫ ᱯᱟᱦᱴᱟ ᱫᱚ ᱫᱤᱥᱚᱢ ᱨᱮᱭᱟᱜ ᱠᱟᱹᱣᱰᱤ ᱟᱹᱨᱤ ᱩᱛᱱᱟᱹᱣ ᱨᱮ ᱢᱤᱫ ᱧᱩᱢᱟᱱᱟᱜ ᱮᱱᱮᱢᱮ ᱫᱚᱦᱚᱭᱮᱫᱼᱟ ᱢᱮᱱᱛᱮ ᱦᱚᱸ ᱩᱱᱤ ᱫᱚᱭ ᱞᱟᱹᱭ ᱛᱚᱨᱟ ᱠᱮᱫᱼᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱯᱮᱭᱟ ᱳᱭᱮᱵᱤᱱᱟᱨ ᱨᱮᱭ ᱥᱮᱞᱮᱫ ᱞᱮᱱᱟ᱾ ᱠᱮᱱᱫᱨᱤᱭᱚ ᱢᱚᱱᱛᱨᱤ ᱢᱟᱱᱚᱛᱟᱱ ᱡᱤᱛᱮᱱᱫᱨᱚ ᱥᱤᱝ ᱫᱚ ᱫᱤᱥᱚᱢ ᱨᱮᱭᱟᱜ ᱠᱷᱚᱸᱫᱽᱨᱚᱸᱫᱽ ᱟᱨ ᱩᱛᱱᱟᱹᱣ ᱠᱟᱹᱢᱤ ᱨᱮ ᱯᱟᱨᱚᱢᱮᱱ ᱢᱤᱫ ᱫᱚᱥᱚᱠ ᱨᱮ ᱠᱮᱱᱫᱨᱤᱭᱚ ᱵᱟᱠᱷᱨᱟ ᱵᱟᱨ ᱰᱚᱵᱚᱞ ᱵᱟᱲᱦᱟᱣ ᱦᱩᱭ ᱟᱠᱟᱱᱟ ᱢᱮᱱᱛᱮ ᱞᱟᱹᱭ ᱟᱠᱟᱫᱼᱟ᱾ ᱯᱟᱨᱚᱢᱮᱱ 2013-14 ᱥᱟᱹᱦᱤᱛ ᱨᱮ ᱡᱟᱦᱟᱸ ᱵᱟᱠᱷᱨᱟ ᱛᱟᱦᱮᱸ ᱠᱟᱱᱟ, ᱚᱱᱟ ᱜᱮ ᱱᱤᱛᱚᱜ ᱫᱚ ᱵᱟᱲᱦᱟᱣ ᱠᱟᱛᱮ 1,27,000 ᱠᱳᱴᱤ ᱴᱟᱠᱟ ᱦᱩᱭ ᱟᱠᱟᱱᱟ᱾ ᱟᱛᱢᱚᱱᱤᱨᱵᱷᱚᱨ ᱵᱷᱟᱨᱚᱛ ᱫᱚ ᱟᱨᱦᱚᱸ ᱠᱮᱴᱮᱡ ᱟᱨ ᱯᱮᱨᱮᱡ ᱯᱩᱨᱚᱱ ᱞᱟᱹᱜᱤᱫ ᱛᱮ ᱚᱱᱟ ᱵᱟᱲᱦᱟᱣ ᱦᱩᱭ ᱟᱠᱟᱱ ᱵᱟᱠᱷᱨᱟ ᱠᱟᱹᱣᱰᱤ ᱫᱚ ᱟᱹᱰᱤ ᱜᱚᱱᱚᱝ ᱟᱱᱟᱜ ᱮᱱᱮᱢᱮ ᱫᱚᱦᱚᱭᱮᱫᱼᱟ ᱢᱮᱱᱛᱮ ᱦᱚᱸ ᱢᱟᱱᱚᱛᱟᱱ ᱢᱚᱱᱛᱨᱤ ᱫᱚᱭ ᱞᱟᱹᱭ ᱛᱚᱨᱟ ᱠᱮᱫᱼᱟ᱾ ᱠᱮᱱᱫᱨᱤᱭᱚ ᱫᱩᱜ ᱫᱟᱨᱟᱢ ᱰᱤᱯᱟᱨᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱫᱚ ᱥᱟᱭᱵᱟᱨ ᱡᱟᱨᱯᱟ, ᱦᱟᱭᱵᱨᱤᱰ ᱞᱟᱹᱲᱦᱟᱹᱭ ᱟᱨ ᱥᱮᱨᱢᱟ ᱡᱟᱞᱟᱝ ᱦᱩᱵᱤᱜᱚᱛ ᱫᱚ ᱫᱤᱥᱚᱢ ᱨᱮᱭᱟᱜ ᱫᱩᱜ ᱫᱟᱨᱟᱢ ᱞᱟᱹᱜᱤᱫ ᱛᱮ ᱪᱮᱞᱮᱧᱡᱽ ᱨᱮ ᱛᱤᱸᱜᱩ ᱟᱠᱟᱱᱟ ᱢᱮᱱᱛᱮᱭ ᱞᱟᱹᱭ ᱟᱠᱟᱫᱼᱟ᱾ ᱫᱤᱥᱚᱢ ᱨᱮᱭᱟᱜ ᱫᱩᱜ ᱫᱟᱨᱟᱢ ᱠᱷᱚᱸᱫᱽᱨᱚᱸᱫᱽ ᱟᱨ ᱩᱛᱱᱟᱹᱣ ᱜᱚᱱᱚᱴᱷᱚᱱ DRDO ᱫᱚ ᱫᱤᱥᱚᱢ ᱨᱮᱭᱟᱜ ᱢᱤᱞᱤᱴᱟᱨᱤ ᱫᱩᱜ ᱫᱟᱨᱟᱢ ᱵᱮᱵᱚᱥᱛᱟ ᱟᱹᱰᱤ ᱱᱟᱦᱟᱜ ᱜᱚᱲᱦᱚᱱ ᱠᱟᱜ ᱨᱮ ᱧᱩᱢᱟᱱᱟᱜ ᱮᱱᱮᱢᱮ ᱫᱚᱦᱚᱭᱮᱫᱼᱟ ᱢᱮᱱᱛᱮ ᱦᱚᱸ ᱢᱟᱱᱚᱛᱟᱱ ᱥᱤᱝ ᱫᱚᱭ ᱞᱟᱹᱭ ᱛᱚᱨᱟ ᱠᱮᱫᱼᱟ᱾ ᱢᱟᱱᱚᱛᱟᱱ ᱥᱤᱝ ᱫᱚ ᱛᱮᱦᱮᱧ ᱱᱟᱣᱟ ᱫᱤᱞᱞᱤ ᱨᱮ ᱥᱟᱯᱲᱟᱣ ᱞᱮᱱ ᱢᱤᱫ ᱥᱮᱢᱤᱱᱟᱨ ᱨᱮ ᱥᱮᱞᱮᱫ ᱠᱟᱛᱮ ᱞᱮᱠᱪᱟᱨ ᱮᱫ ᱛᱟᱦᱮᱸᱫ᱾ ᱯᱩᱞᱤᱥ ᱫᱚ ᱯᱟᱱᱟᱜᱚᱲ ᱨᱮ ᱜᱟᱹᱰᱤ ᱨᱟᱹᱥᱟᱹᱨᱟᱹᱥᱤ ᱜᱷᱚᱴᱚᱱ ᱛᱮ ᱜᱚᱡ ᱟᱠᱟᱱ ᱥᱩᱛᱚᱱᱫᱨᱟ ᱪᱚᱴᱴᱳᱯᱟᱫᱽᱫᱷᱟᱭ ᱜᱟᱹᱰᱤ ᱰᱨᱟᱭᱵᱷᱟᱨ ᱨᱟᱡᱽᱫᱮᱣ ᱥᱚᱨᱢᱟ ᱦᱚᱸᱠᱚ ᱮᱨᱮᱥᱴ ᱠᱮᱫᱮᱭᱟ᱾ ᱦᱚᱞᱟᱱᱚᱜ ᱧᱤᱫᱟᱹ ᱠᱟᱠᱥᱟ ᱛᱷᱟᱱᱟ ᱨᱤᱱ ᱯᱩᱞᱤᱥ ᱫᱚ ᱵᱷᱚᱫᱨᱮᱥᱥᱚᱨ ᱠᱷᱚᱱ ᱩᱱᱤ ᱠᱚ ᱛᱚᱞ ᱠᱮᱫᱮᱭᱟ᱾ ᱡᱮᱨᱟ ᱵᱟᱝ ᱯᱟᱱᱛᱮᱜ ᱠᱟᱱ ᱠᱷᱟᱹᱛᱤᱨ ᱛᱮ ᱥᱩᱛᱚᱱᱫᱨᱟ ᱮᱸᱜᱟᱛ ᱛᱮᱫᱟᱜ ᱞᱟᱹᱞᱤᱥ ᱞᱮᱠᱟ ᱛᱮᱜᱮ ᱯᱩᱞᱤᱥ ᱫᱚ ᱩᱱᱤ ᱠᱚ ᱛᱚᱞ ᱠᱮᱫᱮᱭᱟ᱾ ᱯᱩᱞᱤᱥ ᱫᱚ ᱩᱱᱤ ᱰᱨᱟᱭᱵᱷᱟᱨ ᱵᱤᱨᱩᱫᱽ ᱨᱮ ᱠᱷᱩᱱ ᱨᱮᱭᱟᱜ ᱠᱚ ᱢᱟᱢᱞᱟ ᱟᱠᱟᱫᱼᱟ᱾ ᱯᱩᱞᱤᱥ ᱫᱚ ᱢᱟᱲᱟᱝ ᱨᱮᱜᱮ ᱮᱴᱟᱜ ᱜᱟᱹᱰᱤ ᱨᱤᱱᱤᱡ ᱰᱨᱟᱭᱵᱷᱟᱨ ᱫᱚᱠᱚ ᱮᱨᱮᱥᱴ ᱟᱠᱟᱫᱮᱭᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ 24 ᱯᱷᱮᱵᱽᱨᱩᱣᱟᱨᱤ ᱦᱤᱞᱚᱜ ᱵᱚᱨᱫᱷᱚᱢᱟᱱ ᱡᱤᱞᱟᱹ ᱨᱮᱭᱟᱜ ᱯᱟᱱᱟᱜᱚᱲ ᱨᱮ ᱜᱟᱹᱰᱤ ᱨᱮᱥᱟᱨᱮᱥᱤ ᱵᱮᱜᱷᱚᱴᱚᱱ ᱛᱮ ᱪᱚᱱᱫᱚᱱ ᱱᱚᱜᱚᱨ ᱨᱤᱱᱤᱡ ᱢᱤᱫ ᱤᱵᱷᱮᱱᱴ ᱢᱮᱱᱮᱡᱽᱢᱮᱱᱴ ᱜᱚᱱᱚᱴᱷᱚᱱ ᱢᱟᱹᱞᱤᱠ ᱥᱩᱛᱚᱱᱫᱨᱟ ᱪᱚᱴᱴᱳᱯᱟᱫᱽᱫᱷᱟᱭ ᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱞᱟᱹᱞᱤᱥ ᱞᱮᱱᱟ ᱡᱮ ᱛᱤᱱᱤᱱ ᱦᱚᱲ ᱡᱩᱣᱟᱹᱱ ᱠᱚᱲᱟ ᱠᱚ ᱧᱩ ᱵᱩᱞ ᱠᱟᱛᱮ ᱢᱤᱫᱴᱟᱝ ᱯᱩᱸᱰ ᱜᱟᱹᱰᱤ ᱟᱛᱮ ᱥᱩᱛᱚᱱᱫᱨᱟ ᱦᱟᱜ ᱞᱤᱞ ᱜᱟᱹᱰᱤ ᱫᱚ ᱚᱸᱜᱮ ᱚᱸᱜᱮ ᱠᱚ ᱛᱟᱹᱠᱤᱡᱮᱫ ᱛᱟᱦᱮᱸᱫ᱾ ᱚᱱᱟ ᱠᱷᱟᱹᱛᱤᱨ ᱛᱮᱜᱮ ᱥᱩᱛᱚᱱᱫᱨᱟ ᱦᱟᱜ ᱞᱤᱞ ᱜᱟᱹᱰᱤ ᱫᱚ ᱠᱚᱸᱰᱮᱞ ᱞᱮᱱᱟ ᱟᱨ ᱵᱮᱜᱷᱚᱴᱚᱱ ᱴᱷᱟᱶ ᱨᱮᱜᱮ ᱥᱩᱛᱚᱱᱫᱨᱟ ᱫᱚᱭ ᱟᱸᱡᱮᱫ ᱮᱱᱟ᱾ ᱢᱮᱱᱠᱷᱟᱱ ᱡᱮᱨᱟ ᱨᱮ ᱜᱟᱹᱰᱤ ᱰᱨᱟᱭᱵᱷᱟᱨᱟᱜ ᱠᱟᱛᱷᱟ ᱮᱴᱟᱜ ᱥᱟᱸᱜᱷᱟᱨᱤᱭᱟᱹ ᱠᱚ ᱥᱟᱞᱟᱜ ᱵᱟᱝ ᱯᱟᱱᱛᱮᱜ ᱠᱟᱱ ᱠᱷᱟᱹᱛᱤᱨ ᱛᱮ ᱯᱩᱞᱤᱥ ᱫᱚ ᱩᱱᱤ ᱠᱚ ᱮᱨᱮᱥᱴ ᱠᱮᱫᱮᱭᱟ᱾ ᱠᱳᱪᱵᱤᱦᱟᱨ ᱨᱮᱭᱟᱜ ᱯᱩᱱᱰᱤᱵᱟᱲᱤ ᱛᱷᱟᱱᱟ ᱨᱤᱱ ᱯᱩᱞᱤᱥ ᱫᱚ ᱵᱟᱨ ᱦᱚᱲ ᱵᱩᱵᱩᱞᱟᱱ ᱫᱩᱨᱤᱵᱽ ᱯᱟᱨᱚᱢ ᱠᱤᱱ ᱠᱚ ᱮᱨᱮᱥᱴ ᱟᱠᱟᱫ ᱠᱤᱱᱟ᱾ ᱢᱩᱱᱰᱟ ᱵᱟᱞᱤ ᱟᱨ ᱠᱟᱨᱛᱤᱠ ᱪᱚᱱᱫᱨᱚ ᱢᱚᱱᱰᱚᱞ ᱧᱩᱢᱟᱱ ᱵᱟᱨ ᱦᱚᱲ ᱴᱷᱮᱱ ᱠᱷᱚᱱ ᱯᱩᱞᱤᱥ ᱫᱚ 51 ᱠᱮᱡᱤ ᱟᱹᱯᱷᱤᱱ, 22 ᱠᱮᱡᱤ ᱜᱟᱸᱡᱟ ᱟᱨ ᱨᱚᱠᱟ ᱛᱮ 60,000 ᱴᱟᱠᱟ ᱠᱚ ᱫᱩᱜ ᱟᱠᱟᱫᱼᱟ᱾ ᱩᱠᱩ ᱫᱟᱱᱟᱝ ᱦᱚᱨᱟ ᱨᱮ ᱠᱷᱚᱵᱚᱨ ᱧᱟᱢ ᱛᱟᱭᱚᱢ ᱯᱩᱞᱤᱥ ᱫᱚ ᱦᱚᱞᱟ ᱧᱤᱫᱟᱹ ᱛᱚᱞᱟᱥ ᱠᱟᱛᱮ ᱱᱚᱛᱤᱵᱟᱲᱤ ᱥᱩᱨ 17 ᱱᱚᱢᱵᱚᱨ ᱡᱟᱹᱛᱤᱭᱟᱹᱨᱤ ᱥᱚᱲᱚᱠ ᱠᱷᱚᱱ ᱩᱱᱠᱤᱱ ᱠᱚ ᱥᱟᱵ ᱟᱠᱟᱫ ᱠᱤᱱᱟ᱾ ᱯᱚᱪᱷᱤᱢ ᱢᱮᱫᱤᱱᱯᱩᱨ ᱡᱤᱞᱟ ᱠᱳᱛᱣᱟᱞᱤ ᱛᱷᱟᱱᱟ ᱨᱮᱭᱟᱜ ᱯᱟᱪᱨᱟ ᱮᱞᱟᱠᱟ ᱠᱷᱚᱱ ᱯᱟᱸᱪᱠᱷᱩᱲᱤ ᱪᱟᱞᱟᱜ ᱦᱚᱨ ᱨᱮ ᱢᱤᱫ ᱥᱚᱲᱚᱠ ᱵᱮᱜᱷᱚᱴᱚᱱ ᱛᱮ ᱵᱟᱨ ᱦᱚᱲᱟᱜ ᱡᱤᱣᱤ ᱵᱟᱹᱛᱤ ᱤᱬᱤᱡ ᱮᱱ ᱛᱟᱹᱠᱤᱱᱟ᱾ ᱯᱟᱸᱪᱠᱷᱩᱲᱤ ᱦᱟᱭ ᱥᱠᱩᱞ ᱥᱟᱢᱟᱝ ᱨᱮᱭᱟᱜ ᱢᱤᱫᱴᱟᱝ ᱚᱲᱟᱜ ᱨᱮ ᱵᱟᱯᱞᱟ ᱚᱲᱟᱜ ᱦᱩᱭᱩᱜ ᱠᱟᱱ ᱛᱟᱦᱮᱸᱫ᱾ ᱢᱤᱫᱴᱟᱝ ᱯᱤᱠᱟᱯ ᱵᱷᱮᱱ ᱜᱟᱹᱰᱤ ᱫᱚ ᱵᱟᱝ ᱥᱟᱢᱵᱲᱟᱣ ᱠᱷᱟᱹᱛᱤᱨ ᱟᱹᱰᱤ ᱡᱳᱨ ᱛᱮ ᱚᱱᱟ ᱵᱟᱯᱞᱟ ᱚᱲᱟᱜ ᱨᱮ ᱵᱚᱞᱚᱭᱮᱱᱟ᱾ ᱜᱟᱹᱰᱤ ᱛᱟᱹᱜᱤᱡ ᱛᱮ ᱢᱤᱫ ᱦᱚᱲᱟᱜ ᱫᱚ ᱵᱮᱜᱷᱚᱴᱚᱱ ᱴᱷᱟᱶ ᱨᱮᱜᱮ ᱡᱤᱣᱤ ᱪᱟᱞᱟᱣ ᱮᱱ ᱛᱟᱭᱟ᱾ ᱜᱷᱟᱹᱞ ᱟᱠᱟᱱ 17 ᱦᱚᱲ ᱫᱚ ᱢᱮᱫᱤᱱᱤᱯᱩᱨ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱩᱨᱛᱤ ᱞᱮᱫ ᱠᱚᱣᱟ᱾ ᱛᱮᱦᱮᱧ ᱥᱮᱛᱟᱜ ᱦᱟᱥᱯᱟᱛᱟᱞ ᱨᱮ ᱢᱤᱫ ᱦᱚᱲᱟᱜ ᱡᱤᱣᱤ ᱵᱟᱹᱛᱤ ᱤᱬᱤᱡ ᱮᱱ ᱛᱟᱭᱟ᱾ ᱜᱷᱟᱹᱞ ᱟᱠᱟᱱ ᱠᱚ ᱢᱩᱫᱽᱨᱮ ᱟᱹᱰᱤ ᱛᱮᱫ ᱠᱚ ᱞᱚᱦᱚᱡᱩᱨᱤ ᱟᱠᱟᱱ ᱯᱮ ᱦᱚᱲ ᱫᱚ ᱠᱳᱞᱠᱟᱛᱟ ᱠᱚ ᱯᱟᱨᱚᱢ ᱟᱠᱟᱫ ᱠᱚᱣᱟ᱾ ᱚᱱᱟ ᱯᱤᱠᱟᱯ ᱵᱷᱮᱱ ᱨᱤᱱᱤᱡ ᱰᱨᱟᱭᱵᱷᱟᱨ ᱫᱚᱭ ᱧᱤᱨ ᱟᱠᱟᱱᱟ᱾ ᱱᱚᱛᱮ ᱛᱮᱦᱮᱧ ᱥᱮᱛᱟᱜ ᱚᱠᱛᱮ ᱢᱮᱫᱤᱱᱤᱯᱩᱨ ᱥᱚᱦᱚᱨ ᱨᱮᱭᱟᱜ ᱢᱚᱝᱜᱚᱞ ᱯᱟᱱᱰᱮ ᱥᱚᱨᱚᱱᱤ ᱨᱮ ᱢᱤᱫᱴᱟᱝ ᱯᱨᱟᱭᱵᱷᱮᱴ ᱜᱟᱹᱰᱤ ᱫᱚ ᱵᱟᱭ ᱥᱟᱢᱵᱲᱟᱣ ᱫᱟᱲᱮᱭᱟᱫ ᱠᱷᱟᱹᱛᱤᱨ ᱦᱚᱨ ᱫᱷᱟᱨᱮ ᱨᱮᱭᱟᱜ ᱢᱤᱫ ᱪᱟᱦᱟ ᱫᱚᱠᱟᱱ ᱨᱮ ᱵᱚᱞᱚᱭᱮᱱᱟ᱾ ᱚᱱᱟ ᱫᱚᱠᱟᱱ ᱨᱮ ᱪᱟᱦᱟ ᱠᱚ ᱧᱩᱭᱮᱫ ᱛᱟᱦᱮᱸᱫ ᱢᱚᱬᱮ ᱦᱚᱲ ᱫᱚ ᱟᱹᱰᱤ ᱠᱚ ᱜᱷᱟᱹᱞ ᱟᱠᱟᱱᱟ ᱟᱨ ᱵᱟᱨᱭᱟ ᱯᱮᱭᱟ ᱫᱚᱠᱟᱱ ᱦᱚᱸ ᱠᱷᱚᱛᱤ ᱟᱠᱟᱱᱟ᱾ ᱜᱷᱟᱹᱞ ᱟᱠᱟᱱ ᱠᱚᱫᱚ ᱢᱮᱫᱤᱱᱯᱩᱨ ᱥᱚᱫᱚᱨ ᱦᱟᱥᱯᱟᱛᱟᱞ ᱨᱮᱠᱚ ᱤᱫᱤ ᱟᱠᱟᱫ ᱠᱚᱣᱟ᱾ ᱚᱱᱟ ᱯᱨᱟᱭᱵᱷᱮᱴ ᱫᱚ ᱢᱤᱫᱴᱟᱝ ᱩᱠᱤᱞᱟᱜ ᱠᱟᱱᱟ ᱢᱮᱱᱛᱮ ᱵᱟᱲᱟᱭ ᱟᱠᱟᱱᱟ᱾ ᱯᱩᱞᱤᱥ ᱫᱚ ᱚᱱᱟ ᱜᱷᱚᱴᱚᱱ ᱨᱮᱭᱟᱜ ᱤᱱᱠᱩᱭᱟᱨᱤ ᱢᱮᱱᱮᱠ ᱛᱚᱫᱚᱱᱛᱚ ᱠᱚ ᱮᱦᱚᱵ ᱟᱠᱟᱫᱟ᱾ ᱜᱳᱣᱟ ᱨᱮᱭᱟᱜ ᱯᱷᱚᱛᱚᱨᱫᱟ ᱥᱴᱮᱰᱤᱭᱟᱢ ᱨᱮ ᱛᱮᱦᱮᱧ ISL football ᱠᱷᱮᱞᱳᱰ ᱦᱮᱯᱨᱟᱣ ᱨᱮ ᱢᱚᱦᱟᱢᱮᱰᱟᱱ ᱥᱯᱳᱨᱴᱤᱝ ᱟᱨ FC Goa ᱠᱤᱱ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱠᱷᱚᱱ ᱮᱛᱚᱦᱚᱵᱚᱜᱼᱟ᱾ ᱵᱟᱱᱟᱨ ᱫᱚᱞ ᱜᱮ 22 ᱜᱚᱴᱟᱝ ᱢᱮᱪ ᱠᱤᱱ ᱠᱷᱮᱞ ᱟᱠᱟᱫᱼᱟ᱾ ᱜᱳᱣᱟ ᱫᱚ ᱞᱤᱜᱽ ᱞᱤᱥᱴ ᱨᱮᱭᱟᱜ ᱫᱚᱥᱟᱨ ᱴᱷᱟᱶ ᱨᱮ ᱟᱨ ᱢᱚᱦᱟᱢᱮᱰᱟᱱ ᱫᱚ 13 ᱟᱱᱟᱜ ᱢᱮᱱᱮᱠ ᱞᱟᱛᱟᱨ ᱴᱷᱟᱶ ᱨᱮ ᱢᱮᱱᱟᱜ ᱠᱚᱣᱟ᱾ ᱟᱠᱟᱥᱵᱟᱱᱤ ᱠᱳᱞᱠᱟᱛᱟ ᱨᱮᱭᱟᱜ ᱵᱟᱝᱞᱟ ᱠᱷᱚᱵᱚᱨ ᱵᱤᱵᱷᱟᱜᱽ ᱨᱮ ᱠᱮᱡᱩᱭᱟᱞ ᱠᱟᱹᱢᱤᱭᱟᱹ ᱵᱟᱦᱟᱞᱤ ᱞᱟᱹᱜᱤᱫ ᱛᱮ ᱦᱟᱛᱟᱣ ᱞᱮᱱ ᱵᱤᱰᱟᱹᱣ ᱨᱮᱭᱟᱜ ᱪᱩᱲᱟᱹᱣᱱᱟ ᱚᱨᱡᱚ ᱫᱚ ᱩᱪᱷᱟᱹᱱ ᱥᱚᱫᱚᱨ ᱟᱠᱟᱱᱟ᱾ ᱚᱱᱟ ᱫᱚ ᱟᱠᱟᱥᱵᱟᱱᱤ ᱨᱮᱭᱟᱜ ᱥᱳᱥᱟᱞ ᱢᱤᱰᱤᱭᱟ ᱨᱮ ᱧᱟᱢᱚᱜ ᱠᱟᱱᱟ᱾ ᱟᱠᱟᱥᱵᱟᱱᱤ ᱨᱮᱭᱟᱜ ᱨᱤᱥᱮᱯᱥᱚᱱ ᱟᱨ ᱱᱤᱭᱩᱡᱽ ᱨᱩᱢ ᱨᱮᱭᱟᱜ ᱱᱳᱴᱤᱥ ᱵᱳᱨᱰ ᱨᱮᱦᱚᱸ ᱚᱱᱟ ᱫᱚ ᱟᱠᱟ ᱫᱚᱦᱚ ᱦᱩᱭ ᱟᱠᱟᱱᱟ᱾ ᱫᱩᱵᱟᱭ ᱨᱮ ᱦᱩᱭᱩᱜ ᱠᱟᱱ ICC champions trophy cricket ᱦᱮᱯᱨᱟᱣ ᱨᱮᱭᱟᱜ ᱯᱩᱭᱞᱩ ᱥᱮᱢᱤᱯᱷᱟᱭᱱᱟᱞ ᱨᱮ ᱛᱮᱦᱮᱧ ᱫᱚ ᱵᱷᱟᱨᱚᱛ ᱟᱨ ᱚᱥᱴᱨᱮᱞᱤᱭᱟ ᱠᱤᱱ ᱥᱟᱢᱟᱝ ᱫᱟᱯᱨᱟᱢ ᱟᱠᱟᱱᱟ᱾ ᱴᱚᱥ ᱨᱮ ᱡᱤᱛᱠᱟᱹᱨ ᱛᱟᱭᱚᱢ ᱚᱥᱴᱨᱮᱞᱤᱭᱟ ᱫᱚ ᱯᱩᱭᱞᱩ ᱵᱮᱴᱤᱝ ᱠᱟᱛᱮ 50 ᱳᱵᱷᱟᱨ ᱨᱮ ᱡᱷᱚᱛᱚᱢ ᱣᱤᱠᱮᱴ ᱯᱩᱪᱩᱡ 264 ᱠᱚ ᱨᱟᱱ ᱟᱠᱟᱫᱼᱟ᱾ ᱯᱟᱠᱤᱥᱛᱟᱱ ᱫᱤᱥᱚᱢ ᱨᱮᱭᱟᱜ ᱞᱟᱦᱳᱨ ᱨᱮ ᱜᱟᱯᱟ ᱫᱚ ᱫᱚᱥᱟᱨ ᱥᱮᱢᱤᱯᱷᱟᱭᱱᱟᱞ ᱨᱮ ᱫᱚᱠᱷᱤᱱ ᱟᱯᱷᱨᱤᱠᱟ ᱟᱨ ᱱᱤᱣᱡᱤᱞᱮᱱᱰ ᱠᱤᱱ ᱥᱟᱢᱟᱝ ᱫᱟᱯᱨᱟᱢᱚᱜᱼᱟ᱾ ᱯᱷᱟᱭᱱᱟᱞ ᱫᱚ ᱫᱟᱨᱟᱭ ᱠᱟᱱ ᱥᱤᱸᱜᱮ ᱢᱟᱦᱟ ᱢᱮᱱᱮᱠ ᱨᱳᱵᱵᱟᱨ ᱦᱤᱞᱳᱜ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱟᱭᱳ ᱨᱩᱣᱟᱹ ᱢᱮᱱᱮᱠ ᱪᱤᱠᱮᱱ ᱯᱚᱠᱥ ᱵᱟᱵᱚᱫ ᱛᱮ ᱰᱟᱠᱛᱟᱨ ᱥᱚᱢᱤᱨᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱪᱤᱠᱮᱱ ᱯᱚᱠᱥ ᱥᱮ ᱟᱭᱳ ᱨᱩᱣᱟᱹ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱟᱱ ᱰᱟᱠᱛᱟᱨ ᱥᱚᱢᱤᱨᱚᱱ ᱢᱟᱱᱰᱤ ᱜᱚᱢᱠᱮ᱾ ᱢᱟᱱᱰᱤ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱮᱛᱚᱦᱚᱵ ᱨᱮᱜᱮ ᱞᱟᱹᱭ ᱛᱟᱵᱚᱱ ᱢᱮ, ᱦᱚᱸᱜᱼᱚᱭ ᱡᱮ ᱨᱟᱵᱟᱝ ᱫᱤᱱ ᱢᱩᱪᱟᱹᱫ ᱦᱤᱡᱩᱜ ᱠᱟᱱᱟ, ᱞᱚᱞᱚ ᱮᱛᱚᱦᱚᱵᱚᱜ ᱠᱟᱱᱟ, ᱦᱚᱸᱜᱼᱚ ᱱᱚᱝᱠᱟᱱ ᱚᱠᱛᱚ ᱨᱮᱜᱮ ᱪᱤᱠᱮᱱ ᱯᱚᱠᱥ ᱥᱮ ᱟᱭᱳ ᱨᱩᱣᱟᱹ ᱪᱮᱫᱟᱜ ᱦᱩᱭᱩᱜᱼᱟ? ᱯᱳᱭᱞᱳ ᱨᱮᱜᱮ ᱞᱟᱹᱭ ᱡᱟᱹᱨᱩᱲ ᱠᱟᱱᱟ, ᱱᱚᱣᱟ ᱪᱤᱠᱮᱱ ᱯᱚᱠᱥ ᱥᱮ ᱟᱭᱳ ᱨᱩᱣᱟᱹ ᱫᱚ ᱢᱤᱫ ᱫᱷᱚᱨᱚᱱ ᱠᱟᱱᱟ ᱵᱷᱟᱭᱨᱟᱥ ᱜᱷᱚᱴᱤᱛᱚ ᱨᱳᱜᱽ ᱠᱟᱱᱟ᱾ ᱱᱩᱠᱩ ᱵᱷᱟᱭᱨᱟᱥ ᱫᱚᱠᱚ ᱢᱮᱛᱟ ᱠᱚ ᱠᱟᱱᱟ ᱵᱷᱮᱨᱤᱥᱮᱞᱟ ᱡᱚᱥᱴᱟᱨ᱾ ᱟᱨ ᱱᱩᱜᱼᱩ ᱱᱩᱠᱩ ᱛᱤᱡᱩ ᱫᱚ ᱥᱟᱨᱟ ᱥᱮᱨᱢᱟ ᱜᱮ ᱱᱚᱣᱟ ᱟᱵᱚ ᱫᱷᱩᱲᱤ ᱫᱷᱟᱹᱨᱛᱤ ᱫᱚ ᱢᱮᱱᱟᱜ ᱠᱚᱣᱟ, ᱢᱮᱱᱠᱷᱟᱱ ᱦᱚᱸᱜᱼᱚᱭ ᱡᱮ ᱴᱟᱴᱠᱟ ᱜᱮ ᱨᱟᱵᱟᱝ ᱪᱟᱵᱟ ᱠᱟᱛᱮᱫ ᱞᱚᱞᱚ ᱥᱮᱴᱮᱨ ᱜᱚᱫᱚᱜᱼᱟ, ᱱᱚᱜᱼᱚ ᱱᱟ ᱨᱮᱜᱮ ᱫᱚ ᱱᱩᱠᱩ ᱫᱚ ᱵᱟᱹᱲᱛᱤ ᱫᱟᱲᱮ ᱠᱚ ᱧᱟᱢᱟ᱾ ᱩᱱ ᱥᱚᱢᱚᱭ ᱟᱵᱚᱣᱟᱜ ᱦᱚᱲᱢᱚ ᱨᱮ ᱠᱟᱹᱴᱤᱡ ᱫᱟᱲᱮ ᱠᱚᱢᱚᱜᱼᱟ᱾ ᱟᱫᱚ ᱦᱚᱸᱜᱼᱚᱭ ᱡᱮ ᱯᱚᱨᱤᱵᱮᱥ ᱨᱮᱱᱟᱜ ᱥᱮ ᱟᱵᱚᱦᱟᱣᱟ ᱨᱮᱱᱟᱜ ᱦᱚᱴᱟᱛ ᱯᱚᱨᱤᱵᱚᱨᱛᱚᱱ ᱠᱷᱟᱹᱛᱤᱨ ᱜᱮ ᱱᱩᱠᱩ ᱫᱚ ᱟᱵᱚ ᱦᱚᱲᱟᱜ ᱦᱚᱲᱢᱚ ᱠᱚ ᱨᱮᱠᱚ ᱵᱚᱞᱚ ᱜᱚᱫᱚᱜᱼᱟ᱾ ᱚᱱᱟ ᱛᱮᱜᱮ ᱱᱚᱣᱟ ᱚᱠᱛᱚ ᱫᱚ ᱱᱚᱣᱟ ᱨᱩᱣᱟᱹ ᱫᱚ ᱦᱩᱭᱩᱜ ᱠᱟᱱᱟ᱾ ᱚᱠᱚᱭ ᱠᱚᱣᱟᱜ ᱡᱟᱹᱥᱛᱤ ᱦᱩᱭᱩᱜᱼᱟ? ᱜᱤᱫᱽᱨᱟᱹ ᱠᱚᱣᱟᱜ, ᱥᱮᱬᱟ ᱦᱚᱲᱟᱜ? ᱟᱫᱚ ᱱᱚᱣᱟ ᱫᱚ ᱵᱮᱥᱤᱨ ᱵᱷᱟᱜᱽ ᱛᱮ ᱧᱮᱞᱚᱜᱼᱟ, 10 ᱵᱚᱪᱷᱚᱨ ᱞᱟᱛᱟᱨ ᱨᱮ ᱡᱟᱦᱟᱸᱭ ᱩᱢᱮᱨ ᱛᱟᱠᱚ, ᱩᱱᱠᱩ ᱠᱚᱣᱟᱜ ᱜᱮ, ᱱᱩᱭ ᱢᱟᱹᱭ ᱵᱟᱹᱵᱩ ᱛᱟᱠᱚᱣᱟᱜ ᱜᱮ ᱦᱩᱭᱩᱜᱼᱟ᱾ ᱛᱚᱵᱮ ᱥᱚᱵ ᱥᱚᱢᱚᱭ ᱚᱱᱠᱟ ᱜᱮ ᱦᱩᱭᱩᱜᱼᱟ, ᱫᱚ ᱥᱮᱬᱟ ᱠᱚ ᱦᱚᱲᱟᱜ ᱦᱚᱸ ᱦᱩᱭᱩᱜᱼᱟ, ᱟᱵᱚ ᱛᱚᱵᱚᱱ ᱧᱮᱧᱟᱢ ᱮᱫᱟ, ᱵᱚᱭᱚᱥ ᱨᱮᱱᱟᱜ ᱥᱚᱵ ᱥᱚᱢᱚᱭ ᱫᱚ ᱵᱟᱪ ᱵᱤᱪᱟᱹᱨ ᱫᱚ ᱵᱟᱹᱱᱩᱜᱼᱟ᱾ ᱛᱚᱵᱮ ᱞᱟᱹᱭ ᱜᱟᱱᱚᱜᱼᱟ, ᱜᱤᱫᱽᱨᱟᱹ ᱠᱚᱣᱟᱜ ᱜᱮ ᱵᱮᱥᱤ ᱫᱚ ᱦᱩᱭᱩᱜᱼᱟ᱾ ᱡᱟᱦᱟᱸᱢ ᱞᱟᱹᱭ ᱠᱮᱫᱟ, 10 ᱵᱚᱪᱷᱚᱨ ᱠᱷᱚᱱ ᱞᱟᱛᱟᱨ ᱜᱤᱫᱽᱨᱟᱹ ᱠᱚᱣᱟᱜ ᱜᱮ ᱡᱟᱹᱥᱛᱤ ᱦᱩᱭᱩᱜᱼᱟ᱾ ᱱᱚᱜᱼᱚᱭ ᱡᱮ ᱟᱭᱳ ᱨᱩᱣᱟᱹ, ᱱᱚᱣᱟ ᱟᱭᱳ ᱨᱩᱣᱟᱹ ᱫᱚ ᱪᱤᱠᱟᱹ ᱛᱮᱵᱚᱱ ᱵᱩᱡᱟ ᱱᱩᱭᱟᱜ ᱫᱚ ᱟᱭᱳ ᱨᱩᱣᱟᱹ ᱦᱩᱭ ᱠᱟᱱᱟ, ᱱᱚᱣᱟ ᱨᱮᱱᱟᱜ ᱪᱤᱱᱦᱟᱹ ᱠᱚᱫᱚ ᱪᱮᱫ? ᱱᱚᱣᱟ ᱟᱭᱳ ᱨᱩᱣᱟᱹ ᱫᱚ ᱡᱚᱠᱷᱚᱱ ᱮᱦᱚᱵᱚᱜᱼᱟ, ᱴᱟᱴᱠᱟ ᱜᱮ ᱮᱦᱚᱵᱚᱜᱼᱟ᱾ ᱨᱩᱣᱟᱹ ᱧᱟᱢᱮᱭᱟ, ᱦᱚᱲᱢᱚ ᱦᱟᱹᱥᱩᱭᱮᱭᱟ ᱫᱚᱢᱮ, ᱫᱮᱨᱮᱡ ᱫᱮᱨᱮᱡ ᱦᱚᱸᱭ ᱵᱩᱡᱽ ᱫᱟᱲᱮᱭᱟᱜᱼᱟ, ᱛᱤ ᱡᱟᱸᱜᱟ ᱦᱟᱹᱥᱩᱭᱮᱭᱟ, ᱵᱚᱦᱚᱜ ᱦᱟᱹᱥᱩᱭᱮᱭᱟ, ᱱᱤᱭᱟᱹ ᱦᱩᱭ ᱫᱟᱲᱮᱭᱟᱜᱼᱟ᱾ ᱟᱫᱚᱢ ᱠᱚᱫᱚ ᱱᱚᱝᱠᱟ ᱦᱚᱸ ᱧᱮᱞᱚᱜᱼᱟ, ᱩᱱᱤ ᱫᱚ ᱱᱚᱣᱟ ᱠᱚ ᱨᱩᱣᱟᱹ ᱦᱟᱹᱥᱩ ᱪᱮᱫ ᱦᱚᱸ ᱵᱟᱝ ᱦᱩᱭ ᱞᱮᱱᱟ, ᱴᱟᱴᱠᱟ ᱜᱮ ᱯᱩᱥᱨᱤ ᱞᱮᱠᱟ ᱟᱨᱟᱜ ᱜᱮ ᱦᱚᱲᱢᱚ ᱨᱟᱠᱟᱵ ᱟᱫᱮ ᱜᱮ, ᱵᱤᱥᱮᱥ ᱠᱚᱨᱮ ᱥᱟᱢᱟᱝ ᱫᱷᱟᱨᱮ, ᱦᱚᱲᱢᱚ ᱨᱮᱱᱟᱜ ᱥᱟᱢᱟᱝ ᱥᱮᱫ ᱠᱤ ᱛᱟᱭᱚᱢ ᱥᱮᱫ, ᱱᱚᱣᱟ ᱠᱚᱨᱮ ᱜᱮ ᱯᱳᱭᱞᱳ᱾ ᱛᱟᱨᱯᱚᱨᱮ ᱚᱱᱟ ᱫᱚ ᱫᱟᱜ ᱯᱷᱚᱥᱠᱟ ᱞᱮᱠᱟ ᱦᱩᱭᱩᱜᱼᱟ᱾ ᱤᱱᱠᱟᱹ ᱤᱱᱠᱟᱹᱛᱮ ᱢᱮᱫᱦᱟ ᱨᱮ ᱦᱩᱭᱩᱜᱼᱟ, ᱛᱟᱨᱯᱚᱨᱮ ᱜᱮ ᱛᱤ ᱨᱮ, ᱛᱟᱨᱯᱚᱨᱮ ᱡᱟᱸᱜᱟ ᱨᱮ, ᱱᱚᱝᱠᱟ ᱨᱮᱜᱮ ᱱᱚᱝᱠᱟ ᱨᱟᱠᱟᱵ ᱪᱟᱞᱟᱜᱼᱟ᱾ ᱠᱤᱱᱛᱩ ᱟᱹᱰᱤ ᱪᱮᱦᱨᱟ ᱥᱟᱺᱦᱤᱡ ᱧᱮᱞ ᱞᱮᱠᱷᱟᱱ ᱠᱤᱱᱛᱩ ᱛᱤ ᱛᱟᱞᱠᱷᱟ ᱥᱮ ᱡᱟᱸᱜᱟ ᱛᱟᱞᱠᱷᱟ ᱨᱮᱫᱚ ᱵᱟᱭ ᱦᱩᱭᱩᱜᱼᱟ᱾ ᱡᱟᱦᱟᱸ ᱫᱚ ᱟᱵᱚ ᱫᱚ ᱪᱤᱠᱮᱱ ᱯᱚᱠᱥ ᱥᱮ ᱜᱩᱴᱤ ᱯᱚᱥᱚᱱ ᱠᱚᱫᱚ ᱱᱚᱣᱟ ᱨᱮᱜᱮ ᱛᱚᱯᱷᱟᱛ ᱢᱮᱱᱟᱜᱼᱟ᱾ ᱜᱩᱴᱤ ᱯᱚᱥᱚᱱ ᱫᱚ ᱡᱟᱦᱟᱸ ᱫᱚ ᱛᱤ ᱛᱟᱞᱠᱷᱟ ᱨᱮ, ᱡᱟᱸᱜᱟ ᱛᱟᱞᱠᱷᱟ ᱨᱮ ᱠᱚᱨᱮ ᱦᱩᱭᱩᱜᱼᱟ᱾ ᱟᱨ ᱱᱚᱣᱟ ᱫᱚ ᱵᱟᱹᱭ ᱵᱟᱹᱭ ᱛᱮ ᱚᱱᱟ ᱫᱟᱜ ᱫᱩᱞ ᱫᱩᱞ ᱛᱮ ᱯᱚᱥᱟᱜᱚᱜᱼᱟ᱾ ᱫᱚ ᱯᱩᱨᱟᱹ ᱦᱚᱲᱢᱚ ᱨᱮᱜᱮ ᱪᱷᱩᱲᱭᱟᱹᱜᱼᱟ᱾ ᱯᱩᱨᱟᱹ ᱦᱚᱲᱢᱚ ᱨᱮᱜᱮ ᱪᱷᱩᱲᱭᱟᱹᱜᱼᱟ᱾ ᱛᱚ ᱵᱟᱝ ᱦᱚᱸ ᱦᱩᱭ ᱫᱟᱲᱮᱭᱟᱜᱼᱟ᱾ ᱯᱨᱚᱛᱷᱚᱢ ᱫᱚ ᱦᱚᱭᱛᱳ ᱡᱟᱦᱟᱸᱭ ᱚᱞᱯᱚ ᱚᱞᱯᱚ ᱦᱩᱭᱩᱜ ᱛᱟᱠᱚᱣᱟ, ᱩᱱᱠᱩ ᱫᱚ ᱠᱚᱲᱟᱢ ᱨᱮᱜᱮ ᱟᱨ ᱫᱮᱭᱟ ᱥᱮᱫ ᱨᱮᱜᱮ ᱨᱟᱠᱟᱵ ᱮᱱᱟ, ᱟᱫᱚ ᱵᱟᱝ ᱦᱩᱭ ᱞᱮᱱᱟ᱾ ᱢᱮᱱᱠᱷᱟᱱ ᱵᱷᱟᱞᱮ ᱴᱷᱤᱠ ᱵᱟᱝ ᱨᱟᱠᱟᱵ ᱞᱮᱱ ᱛᱟᱭᱟ᱾ ᱚᱱᱟᱛᱮ ᱟᱵᱚ ᱟᱛᱳ ᱠᱚᱨᱮ ᱫᱚᱠᱚ ᱞᱟᱹᱭᱟ, "ᱦᱟᱱᱮ ᱨᱟᱢᱵᱽᱲᱟ ᱫᱟᱹᱞ ᱡᱚᱢ ᱢᱮ, ᱩᱱᱟᱹᱜ ᱯᱩᱨᱟᱹ ᱨᱟᱠᱟᱵ ᱦᱚᱪᱚ", ᱱᱚᱝᱠᱟ ᱠᱚ ᱜᱟᱞᱢᱟᱨᱟᱜᱼᱟ ᱟᱨᱠᱤ᱾ ᱢᱮᱱᱠᱷᱟᱱ ᱫᱚ ᱮᱦᱚᱵᱚᱜᱼᱟ ᱯᱳᱭᱞᱳ ᱫᱚ ᱦᱚᱲᱢᱚ ᱨᱮ, ᱛᱟᱯᱚᱨᱮ ᱢᱮᱫᱦᱟ ᱨᱮ, ᱱᱚᱜᱼᱚ ᱱᱚᱝᱠᱟ ᱯᱚᱨ ᱯᱚᱨ ᱱᱚᱣᱟ ᱫᱷᱟᱯ ᱠᱟᱱᱟ, ᱛᱟᱯᱚᱨᱮ ᱛᱤ ᱨᱮ, ᱛᱟᱯᱚᱨᱮ ᱡᱟᱸᱜᱟ ᱥᱮᱫ ᱨᱮ, ᱱᱚᱝᱠᱟ ᱜᱮ ᱨᱟᱠᱟᱵ᱾ ᱟᱪᱪᱷᱟ, ᱞᱟᱹᱭ ᱜᱮᱭᱟ ᱠᱚ, ᱢᱤᱡᱮᱞᱥ ᱟᱨ ᱱᱚᱣᱟ ᱪᱤᱠᱮᱱ ᱯᱚᱠᱥ, ᱟᱭᱳ ᱨᱩᱣᱟᱹ, ᱱᱚᱣᱟ ᱠᱤᱱ ᱨᱮᱱᱟᱜ ᱠᱤ ᱡᱟᱦᱟᱱᱟᱜ ᱚᱱᱠᱟᱱᱟᱜ ᱯᱷᱟᱨᱟᱠ ᱢᱮᱱᱟᱜᱼᱟ? ᱱᱚᱣᱟ ᱨᱮᱱᱟᱜ ᱛᱚ ᱠᱟᱹᱴᱤᱡ ᱛᱚᱯᱷᱟᱛ ᱫᱚ ᱢᱮᱱᱟᱜ ᱜᱮᱭᱟ᱾ ᱟᱫᱚ ᱱᱚᱣᱟ ᱠᱟᱱᱟ ᱡᱮ ᱢᱤᱡᱮᱞᱥ ᱫᱚ ᱮᱠᱵᱟᱨᱮ ᱯᱩᱥᱨᱤ ᱞᱮᱠᱟ, ᱯᱩᱨᱟᱹ ᱫᱟᱹᱨᱭᱟᱹ ᱥᱟᱺᱦᱤᱡ, ᱚᱱᱟ ᱫᱚ ᱫᱟᱜ ᱫᱩᱞ ᱫᱩᱞ ᱫᱚ ᱵᱟᱭ ᱦᱩᱭᱩᱜᱼᱟ, ᱟᱨ ᱚᱱᱟ ᱫᱚ ᱮᱠᱮᱱ ᱜᱤᱫᱽᱨᱟᱹ ᱠᱚᱣᱟᱜ ᱜᱮ ᱦᱩᱭᱩᱜᱼᱟ᱾ ᱱᱤᱭᱟᱹ ᱜᱮ ᱛᱚᱯᱷᱟᱛ ᱫᱚ ᱠᱟᱱᱟ᱾ ᱢᱮᱱᱠᱷᱟᱱ ᱨᱩᱣᱟᱹ ᱴᱩᱣᱟᱹ ᱡᱷᱚᱛᱚ ᱜᱮ ᱚᱱᱠᱟ ᱜᱮ᱾ ᱡᱟᱦᱟᱸᱭ ᱢᱤᱫᱴᱟᱝ ᱦᱚᱲᱟᱜ ᱱᱚᱝᱠᱟᱱᱟᱜ ᱪᱤᱠᱮᱱ ᱯᱚᱠᱥ ᱥᱮ ᱟᱭᱳ ᱨᱩᱣᱟᱹ ᱦᱩᱭ ᱠᱟᱱᱟ, ᱩᱱᱤ ᱪᱮᱫ ᱞᱮᱠᱟ ᱠᱟᱛᱮ ᱫᱚᱦᱚ ᱞᱟᱹᱠ ᱠᱟᱱᱟ? ᱯᱳᱭᱞᱳ ᱨᱮᱜᱮ ᱵᱟᱲᱟᱭ ᱫᱚᱨᱠᱟᱨ ᱠᱟᱱᱟ, ᱱᱚᱜᱼᱚᱭ ᱡᱮ ᱱᱚᱣᱟ ᱪᱤᱠᱮᱱ ᱯᱚᱠᱥ ᱥᱮ ᱟᱭᱳ ᱨᱩᱣᱟᱹ ᱫᱚ ᱥᱟᱦᱮᱫ ᱛᱮ, ᱛᱷᱩ ᱛᱮ, ᱠᱚᱯ ᱛᱮ, ᱱᱚᱣᱟ ᱛᱮᱜᱮ ᱪᱷᱩᱲᱭᱟᱹᱜᱼᱟ ᱵᱮᱥᱤ᱾ ᱪᱮᱫᱟᱜ ᱥᱮ ᱱᱚᱣᱟ ᱠᱚᱨᱮ ᱦᱚᱲᱢᱚ ᱨᱮ ᱡᱚᱠᱷᱚᱱ ᱯᱷᱩᱴᱟᱹᱜᱼᱟ, ᱛᱮᱢᱱᱤ ᱢᱚᱪᱟ ᱨᱮ, ᱢᱩ ᱨᱮ, ᱱᱚᱣᱟ ᱞᱩᱴᱤ ᱨᱮ ᱟᱨ ᱱᱟᱹᱰᱨᱤ ᱨᱮᱱᱟᱜ ᱵᱷᱤᱛᱨᱤ ᱫᱷᱟᱨᱮ ᱦᱚᱸ ᱱᱩᱠᱩ ᱨᱳᱜᱽ ᱡᱤᱵᱟᱱᱩ ᱠᱚ ᱵᱟᱥᱟ ᱠᱚ ᱵᱟᱸᱫᱷᱟᱣᱟ᱾ ᱟᱫᱚ ᱱᱚᱣᱟ ᱠᱷᱟᱹᱛᱤᱨ ᱱᱚᱣᱟ ᱫᱚ ᱨᱚᱲ ᱛᱮ ᱥᱮ ᱱᱚᱣᱟ ᱥᱟᱦᱮᱫ ᱛᱮᱜᱮ ᱪᱷᱩᱲᱭᱟᱹᱜ ᱠᱟᱱᱟ ᱱᱚᱣᱟ ᱨᱩᱣᱟᱹ ᱫᱚ᱾ ᱚᱱᱟᱛᱮ ᱩᱱᱤ ᱦᱚᱲ ᱫᱚ, ᱥᱮ ᱡᱟᱦᱟᱸᱭ ᱨᱩᱜᱤᱭᱮᱱ ᱫᱚ, ᱩᱱᱤ ᱟᱡᱟᱨ ᱟᱠᱟᱱ ᱦᱚᱲ ᱫᱚ ᱮᱠᱞᱟ ᱚᱲᱟᱜ ᱨᱮ ᱢᱚᱥᱟᱨᱤ ᱵᱷᱤᱛᱨᱤ ᱨᱮ ᱫᱚᱦᱚ ᱞᱟᱹᱠᱛᱤ ᱠᱟᱱᱟ, ᱡᱟᱛᱮ ᱩᱱᱤᱭᱟᱜ ᱥᱩᱨ ᱨᱮ ᱡᱟᱹᱥᱛᱤ ᱦᱚᱲ ᱵᱟᱠᱚ ᱪᱟᱞᱟᱣ ᱫᱟᱲᱮᱭᱟᱜᱼᱟ᱾ ᱟᱨ ᱩᱱᱤ ᱥᱮᱵᱟ ᱡᱚᱛᱚᱱ ᱞᱟᱹᱜᱤᱫ ᱫᱚ ᱢᱤᱫᱴᱟᱝ ᱟᱞᱟᱜᱽ ᱦᱚᱲ ᱛᱟᱦᱮᱸ ᱞᱮᱱᱠᱷᱟᱱ ᱜᱮ ᱵᱷᱟᱞᱮᱭᱟ᱾ ᱟᱨ ᱩᱱᱤ ᱫᱚ ᱡᱩᱫᱤ ᱢᱮᱫᱦᱟ ᱠᱚ ᱡᱟᱦᱟᱱᱟᱜ ᱛᱮ ᱢᱩ ᱠᱚ ᱫᱟᱯᱟᱞ ᱠᱟᱛᱮ ᱡᱚᱢ ᱧᱩ ᱠᱚ ᱥᱚᱨᱟᱵᱚᱨᱟᱣ ᱥᱮ ᱟᱭᱟᱜ ᱞᱩᱜᱽᱲᱤ ᱞᱟᱯᱚ ᱠᱚ ᱯᱟᱞᱴᱟᱣᱟ, ᱛᱚᱵᱮ ᱵᱷᱟᱞᱮᱜᱼᱟ᱾ ᱱᱚᱣᱟ ᱜᱮᱞᱮ ᱞᱟᱹᱭ ᱮᱫᱟ ᱠᱷᱩᱵ ᱯᱨᱚᱭᱳᱡᱚᱱ, ᱪᱮᱫᱟᱜ ᱥᱮ ᱱᱚᱰᱮ ᱠᱷᱚᱱ ᱜᱮ ᱨᱩᱣᱟᱹ ᱨᱳᱜᱽ ᱫᱚ ᱪᱷᱚᱲᱟᱜ ᱠᱟᱱᱟ᱾ ᱤᱱᱟᱹ ᱟᱨ ᱩᱱᱤᱭᱟᱜ ᱞᱩᱜᱽᱲᱤ ᱞᱟᱯᱚ ᱠᱚᱫᱚ ᱡᱷᱚᱛᱚ ᱜᱮ ᱡᱟᱦᱟᱸ ᱠᱚ ᱞᱟᱹᱭᱮᱫ ᱠᱮ ᱰᱮᱴᱚᱞ ᱥᱮ ᱥᱮᱵᱞᱚᱱ, ᱱᱚᱣᱟ ᱫᱟᱜ ᱠᱚᱨᱮ ᱡᱚᱵᱮ ᱦᱩᱭᱩᱜᱼᱟ, ᱟᱨ ᱯᱩᱠᱷᱨᱤ ᱨᱮᱫᱚ ᱥᱟᱯᱷᱟ ᱫᱚ ᱵᱟᱭ ᱜᱟᱱᱚᱜᱼᱟ᱾ ᱱᱚᱣᱟ ᱫᱚ ᱮᱠᱞᱟ ᱜᱮ ᱱᱚᱣᱟ ᱚᱲᱟᱜ ᱵᱷᱤᱛᱨᱤ ᱨᱮᱜᱮ ᱥᱮ ᱵᱟᱠᱷᱳᱞ ᱠᱚᱨᱮ ᱜᱮ ᱥᱟᱯᱷᱟ ᱦᱩᱭᱩᱜᱼᱟ, ᱵᱷᱤᱛᱤᱨ ᱵᱟᱭᱨᱮ ᱨᱮᱫᱚ ᱚᱱᱟ ᱠᱷᱚᱱ ᱜᱮ ᱪᱷᱩᱲᱭᱟᱹᱣ ᱫᱟᱲᱮᱭᱟᱜᱼᱟ᱾ ᱵᱟᱝ ᱪᱷᱩᱲᱭᱟᱹᱣ ᱫᱟᱲᱮᱭᱟᱜᱼᱟ᱾ ᱟᱪᱪᱷᱟ᱾ ᱱᱤᱭᱟᱹ ᱜᱮ ᱱᱩᱭ ᱫᱚ ᱦᱚᱲ ᱫᱚ ᱱᱚᱝᱠᱟ ᱜᱮ ᱫᱚᱦᱚ ᱦᱩᱭᱩᱜᱼᱟ᱾ ᱟᱨ ᱡᱚᱢ ᱧᱩ ᱥᱮᱫ ᱛᱮᱫᱚ ᱡᱷᱚᱛᱚ ᱜᱮ ᱮᱢ ᱜᱟᱱᱚᱜᱼᱟ ᱰᱟᱠᱛᱟᱨᱤ ᱞᱮᱠᱟ ᱛᱮᱫᱚ, ᱠᱤᱱᱛᱩ ᱟᱵᱚ ᱟᱛᱳ ᱯᱟᱲᱟ ᱨᱮ ᱡᱟᱦᱟᱸ ᱱᱤᱭᱚᱢ ᱠᱚ ᱪᱚᱞ ᱢᱮᱱᱟᱜ ᱫᱚ, ᱚᱱᱟ ᱫᱚ ᱢᱚᱡᱽ ᱜᱮᱭᱟ ᱡᱮ ᱩᱱ ᱥᱚᱢᱚᱭ ᱡᱤᱞ ᱦᱟᱹᱠᱩ ᱠᱚ ᱵᱟᱝ ᱮᱢᱟᱭ ᱠᱷᱟᱱ ᱵᱷᱟᱞᱮ ᱜᱮ, ᱥᱩᱱᱩᱢ ᱨᱮᱱᱟᱜ ᱡᱤᱱᱤᱥ ᱠᱚ ᱵᱟᱝ ᱮᱢᱟᱭ ᱠᱷᱟᱱ ᱵᱷᱟᱞᱮᱭᱟ, ᱠᱟᱨᱚᱱ ᱞᱟᱡ ᱠᱚᱨᱮ ᱦᱚᱸ ᱜᱷᱟᱣ ᱯᱷᱩᱴᱟᱹᱜ ᱜᱮᱭᱟ, ᱚᱱᱟᱛᱮ ᱵᱚᱛᱚᱨ ᱦᱚᱸ ᱦᱩᱭ ᱫᱟᱲᱮᱭᱟᱜ ᱜᱮᱭᱟ᱾ ᱚᱱᱟᱛᱮ ᱟᱨ ᱛᱟᱪᱷᱟᱲᱟ ᱱᱚᱣᱟ ᱡᱤᱞ ᱦᱟᱹᱠᱩ ᱠᱚ ᱟᱹᱜᱩ ᱞᱮᱠᱷᱟᱱ ᱨᱚ ᱠᱚᱦᱚᱸ ᱠᱚ ᱡᱟᱹᱥᱛᱤᱜᱼᱟ᱾ ᱚᱱᱟᱛᱮ ᱟᱵᱚ ᱟᱛᱳ ᱯᱟᱲᱟ ᱨᱮ ᱱᱚᱝᱠᱟ ᱟᱭᱩ ᱟᱭᱩ ᱨᱩᱣᱟᱹ ᱠᱚ ᱦᱩᱭ ᱞᱮᱱᱠᱷᱟᱱ ᱟᱛᱳ ᱨᱮ ᱡᱤᱞ ᱦᱟᱹᱠᱩ ᱠᱚᱫᱚ ᱠᱚ ᱵᱚᱱᱫᱚᱭᱟ᱾ ᱦᱮᱸ, ᱡᱟᱦᱟᱸᱭᱟᱜ ᱟᱭᱩ ᱨᱩᱣᱟᱹ ᱦᱩᱭᱩᱜᱼᱟ, ᱩᱱᱠᱩ ᱟᱵᱚ ᱵᱚᱱ ᱧᱮᱞ ᱠᱚᱣᱟ ᱵᱚᱱ, ᱱᱤᱢ ᱥᱟᱠᱟᱢ ᱪᱮᱛᱟᱱ ᱨᱮᱠᱚ ᱜᱤᱛᱤᱡ ᱠᱚᱣᱟ᱾ ᱱᱚᱣᱟ ᱫᱚ ᱟᱢ ᱰᱟᱠᱛᱟᱨ ᱦᱤᱥᱟᱹᱵ ᱛᱮ ᱱᱚᱣᱟ ᱵᱟᱵᱚᱫ ᱛᱮ ᱪᱮᱫ ᱮᱢ ᱞᱟᱹᱭᱟ? ᱟᱫᱚ ᱱᱚᱣᱟ ᱫᱚ ᱟᱥᱚᱞᱮ ᱛᱚ ᱱᱚᱜᱼᱚᱭ ᱡᱮ ᱞᱚᱞᱚ ᱫᱤᱱ ᱛᱚ ᱦᱩᱭᱩᱜᱼᱟ, ᱟᱫᱚ ᱦᱚᱲᱢᱚ ᱫᱚᱢᱮ ᱡᱚᱞᱟᱜᱼᱟ᱾ ᱦᱮᱸ, ᱟᱪᱪᱷᱟ᱾ ᱟᱹᱲᱤᱥ ᱜᱮ ᱵᱩᱡᱷᱟᱹᱜᱼᱟ᱾ ᱟᱫᱚ ᱚᱱᱟ ᱨᱮᱭᱟᱲᱟᱜ ᱮᱢᱟᱭ ᱠᱷᱟᱱ, ᱟᱨ ᱨᱚᱦᱚᱲᱚᱜ ᱥᱚᱢᱚᱭ ᱵᱟᱵᱟᱛ ᱦᱚᱸ ᱨᱚᱦᱚᱲᱟ, ᱟᱨ ᱡᱚᱠᱷᱚᱱ ᱚᱱᱮ ᱫᱟᱜ ᱰᱩᱞ ᱰᱩᱞ ᱠᱚ ᱦᱩᱭ ᱠᱚᱜ, ᱩᱱ ᱥᱚᱢᱚᱭ ᱚᱱᱟ ᱠᱚ ᱯᱚᱥᱟᱜᱚᱜᱼᱟ, ᱟᱹᱲᱤᱥ ᱜᱮ ᱵᱩᱡᱷᱟᱹᱜᱼᱟ, ᱫᱚᱢᱮ ᱠᱤ ᱦᱚᱲᱢᱚ ᱠᱚ ᱡᱚᱞᱟ ᱡᱚᱞᱟ ᱵᱩᱡᱷᱟᱹᱜᱼᱟ᱾ ᱟᱫᱚ ᱚᱱᱟᱛᱮ ᱨᱮᱭᱟᱲ ᱥᱟᱺᱦᱤᱡ ᱛᱟᱦᱮᱱᱟ᱾ ᱟᱨ ᱱᱤᱢ ᱥᱟᱠᱟᱢ ᱫᱚ ᱟᱭᱩᱨᱵᱮᱫᱤᱠ ᱥᱟᱥᱛᱨᱚ ᱛᱮ ᱞᱟᱹᱭ ᱜᱟᱱᱚᱜᱼᱟ, ᱫᱚ ᱢᱤᱫᱴᱟᱝ ᱮᱱᱴᱤᱵᱟᱭᱳᱴᱤᱠ ᱞᱮᱠᱟ ᱠᱟᱹᱢᱤᱭᱟ᱾ ᱛᱟᱦᱞᱮ ᱱᱚᱣᱟ ᱠᱷᱚᱱ ᱡᱮ ᱯᱚᱨᱚᱵᱚᱨᱛᱤ ᱨᱳᱜᱽ ᱟᱞᱚ ᱦᱩᱭᱩᱜ ᱢᱟ, ᱥᱮ ᱚᱱᱟ ᱠᱚ ᱜᱷᱟᱜ ᱟᱞᱚ ᱜᱷᱟᱜ ᱢᱟ, ᱚᱱᱟ ᱫᱚ ᱟᱹᱰᱤ ᱢᱟᱨᱟᱝ ᱠᱟᱹᱢᱤ ᱮᱢᱟ᱾ ᱚᱱᱟ ᱛᱮᱜᱮ ᱱᱚᱣᱟ ᱨᱮᱱᱟᱜ ᱫᱚᱠᱚ ᱵᱮᱵᱚᱥᱛᱷᱟ ᱟᱠᱟᱫᱼᱟ᱾ ᱞᱟᱹᱭ ᱠᱮᱫᱟᱢ, ᱰᱟᱠᱛᱟᱨ ᱢᱟᱱᱰᱤ, ᱱᱚᱣᱟ ᱫᱚ ᱪᱷᱩᱲᱭᱟᱹᱜᱼᱟ᱾ ᱟᱭᱳ ᱟᱡᱟᱨ ᱫᱚ ᱢᱤᱫ ᱦᱚᱲ ᱴᱷᱮᱱ ᱠᱷᱚᱱ ᱟᱨ ᱢᱤᱫ ᱦᱚᱲ ᱴᱷᱮᱱ ᱪᱷᱩᱲᱭᱟᱹᱜᱼᱟ᱾ ᱱᱚᱣᱟ ᱪᱷᱩᱲᱭᱟᱹᱣ ᱴᱮᱠᱟᱣ ᱫᱟᱨᱟᱢ ᱞᱟᱹᱜᱤᱫ ᱪᱮᱫ ᱞᱮᱠᱟᱱ ᱥᱚᱛᱚᱨ ᱵᱚᱱ ᱛᱟᱦᱮᱸ ᱫᱟᱲᱮᱭᱟᱜᱼᱟ ᱟᱵᱚ? ᱱᱚᱣᱟ ᱨᱳᱜᱽ ᱫᱚ ᱟᱹᱰᱤ ᱡᱳᱨ ᱜᱮ ᱪᱷᱩᱲᱭᱟᱹᱜᱼᱟ᱾ ᱪᱷᱩᱲᱭᱟᱹᱣ ᱮᱠᱷᱮᱱ ᱞᱟᱹᱭ ᱞᱮᱠᱷᱟᱱ ᱵᱟᱝ ᱜᱟᱱᱚᱜᱼᱟ, ᱟᱹᱰᱤ ᱡᱳᱨ ᱜᱮ ᱪᱷᱩᱲᱭᱟᱹᱜᱼᱟ᱾ ᱟᱨ ᱱᱚᱣᱟ ᱫᱚ ᱥᱟᱦᱮᱫ ᱛᱮ ᱪᱷᱩᱲᱭᱟᱹᱜᱼᱟ᱾ ᱚᱱᱟᱛᱮ ᱯᱳᱭᱞᱳ ᱨᱮᱜᱮᱧ ᱞᱟᱹᱭ ᱠᱟᱫᱟ, ᱨᱩᱜᱤ ᱫᱚ ᱮᱠᱞᱟ ᱚᱲᱟᱜ ᱨᱮ ᱢᱚᱥᱟᱨᱤ ᱵᱷᱤᱛᱟᱹᱨ ᱨᱮ ᱫᱚᱦᱚᱭ ᱦᱩᱭᱩᱜᱼᱟ᱾ ᱚᱱᱟ ᱥᱟᱶ ᱥᱟᱶᱛᱮ ᱟᱛᱳ ᱨᱮᱠᱷᱟᱱ ᱢᱟᱹᱡᱷᱤ ᱵᱟᱵᱟ, ᱟᱨ ᱚᱱᱟ ᱥᱩᱨ ᱨᱮᱠᱷᱟᱱ ᱫᱚ ᱜᱨᱟᱢ ᱯᱚᱧᱪᱟᱭᱮᱛ, ᱟᱨ ᱯᱳᱣᱨᱚᱥᱚᱵᱷᱟ ᱨᱮᱠᱷᱟᱱ ᱫᱚ ᱯᱳᱣᱨᱚᱥᱚᱵᱷᱟ ᱨᱮ ᱠᱷᱚᱵᱚᱨ ᱮᱢ ᱦᱩᱭᱩᱜᱼᱟ, ᱡᱟᱛᱮ ᱱᱚᱝᱠᱟ ᱱᱚᱣᱟ ᱟᱛᱳ ᱨᱮ ᱱᱚᱣᱟ ᱨᱳᱜᱽ ᱦᱩᱭ ᱠᱟᱱᱟ᱾ ᱪᱮᱫᱟᱜ ᱥᱮ ᱟᱛᱳ ᱠᱚᱨᱮ ᱡᱟᱛᱮ ᱵᱟᱯᱞᱟ ᱵᱷᱟᱸᱰᱟᱱ ᱠᱚ ᱥᱮ ᱡᱟᱦᱟᱸ ᱢᱮᱞᱟ ᱠᱚ ᱟᱞᱚ ᱦᱩᱭᱩᱜ ᱢᱟ, ᱯᱚᱧᱪᱟᱭᱮᱛ ᱞᱮᱵᱮᱞ ᱨᱮᱦᱚᱸ ᱚᱱᱠᱟᱱᱟᱜ ᱠᱷᱮᱞᱟ ᱫᱷᱩᱞᱟ ᱠᱚ ᱟᱞᱚ ᱦᱩᱭᱩᱜ ᱢᱟ᱾ ᱠᱟᱨᱚᱱ ᱛᱤᱱᱟᱹᱜ ᱦᱚᱲ ᱠᱚ ᱡᱟᱣᱨᱟᱜᱼᱟ, ᱢᱟᱱᱮ ᱡᱩᱫᱤ ᱩᱱᱤ ᱨᱩᱜᱤ ᱥᱩᱨ ᱥᱮ ᱩᱱᱤ ᱨᱩᱜᱤ ᱴᱷᱮᱱ ᱡᱟᱦᱟᱸᱭ ᱪᱟᱞᱟᱣ ᱟᱠᱟᱱ, ᱩᱱᱟᱹᱜ ᱠᱚ ᱦᱚᱲ ᱴᱷᱮᱱ ᱛᱤᱱᱟᱹᱜ ᱦᱚᱲ ᱠᱚ ᱥᱩᱨᱩᱜᱼᱟ, ᱩᱱᱟᱹᱜ ᱜᱮ ᱪᱷᱩᱲᱭᱟᱹᱜᱼᱟ᱾ ᱚᱱᱟᱛᱮ ᱱᱩᱠᱩ ᱦᱚᱲ ᱫᱚ ᱠᱷᱚᱵᱚᱨ ᱠᱚ ᱮᱢ ᱠᱚ ᱢᱮᱛᱟᱜ ᱠᱟᱱᱟ ᱠᱚ, ᱱᱳᱴᱤᱯᱷᱤᱠᱮᱥᱚᱱ ᱦᱩᱭᱩᱜᱼᱟ᱾ ᱫᱚᱥᱟᱨ ᱫᱚ ᱯᱳᱭᱞᱳ ᱨᱮᱜᱮᱧ ᱞᱟᱹᱭ ᱠᱟᱱᱟ ᱫᱚ ᱟᱞᱟᱫᱟ ᱦᱩᱭᱩᱜᱼᱟ ᱥᱮ ᱟᱭᱥᱳᱞᱮᱥᱚᱱ ᱦᱩᱭᱩᱜᱼᱟ, ᱟᱨ ᱩᱱᱤᱭᱟᱜ ᱜᱮᱸᱫᱟᱜ ᱠᱷᱟᱹᱰᱩᱣᱟᱹᱜ ᱠᱚ ᱰᱤᱥᱤᱱᱯᱷᱮᱠᱥᱚᱱ ᱦᱩᱭᱩᱜᱼᱟ, ᱥᱮ ᱱᱚᱣᱟ ᱰᱮᱴᱚᱞ ᱛᱮ, ᱥᱮᱵᱞᱚᱱ ᱛᱮ ᱟᱹᱨᱩᱵ ᱦᱩᱭᱩᱜ ᱛᱟᱭᱟ᱾ ᱟᱨ ᱯᱩᱠᱷᱨᱤ ᱨᱮᱫᱚ ᱩᱱᱠᱩ ᱦᱚᱲ ᱫᱚ ᱚᱱᱟ ᱚᱲᱟᱜ ᱨᱮᱱ ᱦᱚᱲ ᱥᱮ ᱩᱱᱤ ᱨᱩᱜᱤ ᱫᱚ ᱥᱚᱨᱟᱵᱚᱨᱟ ᱫᱚ ᱵᱟᱭ ᱜᱟᱱᱚᱜᱼᱟ, ᱥᱮ ᱩᱱᱤ ᱡᱟᱦᱟᱸ ᱵᱟᱹᱞᱛᱤ ᱨᱮᱠᱚ ᱜᱮᱸᱫᱟᱜ ᱠᱚᱠᱚ ᱡᱚᱵᱮᱭᱮᱫ ᱛᱟᱭᱟ, ᱚᱱᱟ ᱫᱚ ᱠᱩᱧ ᱫᱟᱜ ᱨᱮ ᱤᱫᱤ ᱵᱟᱭ ᱜᱟᱱᱚᱜᱼᱟ, ᱵᱟᱝᱠᱷᱟᱱ ᱫᱚ ᱟᱹᱰᱤ ᱡᱳᱨ ᱜᱮ ᱪᱷᱩᱲᱭᱟᱹᱜᱼᱟ᱾ ᱚᱱᱟᱛᱮ ᱱᱚᱣᱟ ᱠᱚᱫᱚ ᱟᱹᱰᱤ ᱜᱮ, ᱟᱨ ᱟᱛᱳ ᱠᱚᱨᱮ ᱡᱟᱦᱟᱸᱭ ᱞᱟᱹᱭ ᱠᱮᱫ ᱵᱟᱯᱞᱟ ᱵᱷᱟᱸᱰᱟᱱ ᱠᱚᱫᱚ ᱤᱱᱟᱹ ᱥᱚᱢᱚᱭ ᱥᱮ ᱥᱟᱞᱮ ᱵᱚᱸᱜᱟ ᱵᱩᱨᱩ ᱫᱚ ᱵᱟᱝ ᱠᱚᱨᱟᱣ ᱞᱮᱠᱷᱟᱱ ᱵᱟᱝ ᱜᱟᱱᱚᱜᱼᱟ, ᱚᱱᱟ ᱫᱚ ᱡᱚᱱᱟ ᱥᱚᱢᱟᱜᱚᱢ ᱦᱩᱭᱩᱜᱼᱟ ᱛᱚ᱾ ᱚᱱᱟ ᱛᱮᱜᱮ, ᱠᱟᱨᱚᱱ ᱱᱚᱣᱟ ᱨᱳᱜᱽ ᱨᱮᱱᱟᱜ ᱴᱮᱠᱟᱣ ᱫᱟᱨᱟᱢ ᱨᱮᱱᱟᱜ, ᱥᱟᱹᱨᱤ ᱠᱟᱛᱷᱟ ᱢᱮᱱᱛᱮ ᱴᱮᱠᱟᱣ ᱫᱟᱨᱟᱢ ᱨᱮᱱᱟᱜ ᱯᱟᱱᱛᱷᱟ ᱫᱚ ᱵᱤᱥᱮᱥ ᱫᱚ ᱵᱟᱹᱱᱩᱜᱼᱟ᱾ ᱚᱱᱟ ᱪᱷᱩᱲᱭᱟᱹᱣ ᱟᱞᱚ ᱪᱷᱩᱲᱭᱟᱹᱜ ᱢᱟ, ᱱᱚᱣᱟ ᱜᱮ ᱦᱩᱭᱩᱜ ᱠᱟᱱᱟ ᱵᱮᱛᱚᱱ᱾ ᱟᱨ ᱱᱚᱣᱟ ᱫᱚ ᱚᱱᱮᱠᱴᱟ ᱠᱷᱩᱜ ᱢᱟᱸᱫᱟ ᱞᱮᱠᱟ, ᱡᱮ ᱱᱚᱣᱟ ᱨᱮᱱᱟᱜ ᱡᱚᱛᱷᱟᱛ ᱪᱤᱠᱤᱛᱥᱟ ᱦᱚᱸ ᱵᱟᱹᱱᱩᱜᱼᱟ᱾ ᱪᱮᱫᱟᱜ ᱥᱮ ᱠᱷᱩᱜ ᱢᱟᱸᱫᱟ ᱡᱮᱢᱚᱱ ᱪᱤᱠᱤᱛᱥᱟ ᱵᱟᱹᱱᱩᱜᱼᱟ, ᱢᱟᱱᱮ ᱠᱤ ᱨᱟᱱ ᱮᱢ ᱮᱢᱟᱭ ᱨᱮᱦᱚᱸ 7 ᱫᱤᱱ ᱟᱨ ᱵᱟᱢ ᱮᱢᱟᱭ ᱨᱮᱦᱚᱸ 7 ᱫᱤᱱ, ᱱᱚᱝᱠᱟ ᱜᱮ ᱱᱚᱣᱟ ᱨᱩᱣᱟᱹ ᱦᱚᱸ ᱮᱦᱚᱵ ᱠᱷᱚᱱ ᱫᱚ 7 ᱫᱤᱱ ᱜᱮ ᱛᱟᱦᱮᱱᱟ᱾ ᱢᱤᱫ ᱫᱷᱟᱣ ᱠᱤᱱᱛᱩ ᱢᱚᱡᱟ ᱨᱮᱱᱟᱜ ᱵᱮᱯᱟᱨ ᱫᱚ ᱦᱩᱭᱩᱜ ᱠᱟᱱᱟ ᱱᱚᱣᱟ, ᱢᱤᱫ ᱫᱷᱟᱣ ᱥᱚᱸᱫᱽᱨᱚ ᱞᱮᱱᱠᱷᱟᱱ ᱚᱱᱟ ᱥᱚᱸᱫᱽᱨᱚ ᱫᱚ ᱠᱤᱱᱛᱩ ᱥᱚᱸᱫᱽᱨᱚ ᱫᱚ ᱨᱩᱣᱟᱹ ᱫᱚ ᱵᱟᱝ ᱪᱷᱚᱲᱟᱜᱼᱟ᱾ ᱡᱟᱦᱟᱸᱭᱟᱜ ᱢᱤᱫ ᱫᱷᱟᱣ ᱦᱩᱭ ᱞᱮᱱᱠᱷᱟᱱ, ᱞᱟᱹᱭᱟᱠᱚ ᱩᱱᱤᱭᱟᱜ ᱫᱚ ᱟᱫᱚ ᱵᱟᱝ ᱦᱩᱭᱩᱜᱼᱟ᱾ ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱦᱮᱸ᱾ ᱱᱚᱣᱟ ᱠᱷᱚᱱ ᱠᱚ ᱞᱟᱹᱭ ᱮᱫᱟ ᱠᱤ ᱱᱚᱰᱮ ᱢᱤᱫ ᱨᱚᱠᱚᱢᱟᱜ ᱨᱳᱜᱽ ᱴᱮᱠᱟᱣ ᱫᱟᱨᱟᱢᱟᱜ ᱫᱟᱲᱮ ᱡᱟᱱᱟᱢᱚᱜᱼᱟ᱾ ᱚᱱᱟᱛᱮ ᱡᱟᱦᱟᱸᱭᱟᱜ ᱡᱩᱫᱤ ᱢᱤᱫ ᱫᱷᱟᱣ ᱵᱷᱟᱞᱮ ᱴᱷᱤᱠ ᱦᱩᱭᱩᱜ ᱛᱟᱭᱟ, ᱛᱚᱵᱮ ᱫᱚᱥᱟᱨ ᱫᱚ ᱟᱫᱚ ᱩᱱᱤ ᱫᱚ ᱛᱤᱥ ᱦᱚᱸ ᱯᱚᱠᱥ ᱫᱚ ᱵᱟᱝ ᱦᱩᱭᱩᱜ ᱛᱟᱢᱟ᱾ ᱟᱹᱰᱤ ᱵᱮᱛᱤᱠᱨᱚᱢ ᱥᱮ ᱟᱹᱰᱤ ᱮᱠᱥᱮᱯᱥᱚᱱᱟᱞ ᱠᱮᱥ ᱦᱮᱱᱟᱜᱼᱟ ᱡᱟᱦᱟᱸ ᱨᱮᱫᱚ ᱦᱩᱭ ᱫᱟᱲᱮᱭᱟᱜᱼᱟ᱾ ᱟᱨ ᱢᱤᱫᱴᱟᱝ ᱵᱟᱲᱟᱭ ᱛᱮ ᱫᱚᱨᱠᱟᱨ ᱡᱮ ᱨᱩᱜᱤ ᱟᱹᱰᱤ ᱦᱚᱲ ᱵᱚᱱ ᱵᱚᱛᱚᱨᱚᱜᱼᱟ ᱡᱮ ᱱᱚᱣᱟ ᱨᱳᱜᱽ ᱫᱚ ᱚᱱᱮ ᱡᱟᱦᱟᱸ ᱠᱤ ᱥᱚᱸᱫᱽᱨᱚᱭᱮᱱ ᱛᱟᱭᱟ, ᱛᱩᱯᱩ ᱯᱚᱨᱮ ᱦᱚᱸ ᱪᱷᱩᱲᱭᱟᱹᱜᱼᱟ, ᱚᱱᱠᱟ ᱫᱚ ᱵᱟᱹᱱᱩᱜᱼᱟ᱾ ᱚᱱᱟᱛᱮ ᱟᱵᱚ ᱵᱚᱱ ᱞᱟᱹᱭᱟ, ᱟᱞᱮ ᱞᱮ ᱞᱟᱹᱭᱫᱟ ᱰᱟᱠᱛᱟᱨ ᱠᱚ ᱡᱮ ᱩᱱᱤ ᱨᱩᱜᱤ ᱚᱱᱟ ᱨᱳᱜᱽ ᱦᱩᱭᱩᱜ ᱢᱟᱲᱟᱝ, ᱵᱟᱨᱥᱤᱧ ᱢᱟᱲᱟᱝ ᱠᱷᱚᱱ 7 ᱫᱤᱱ ᱫᱷᱟᱹᱨᱤᱡ ᱪᱷᱩᱲᱭᱟᱹᱣ ᱫᱟᱲᱮᱭᱟᱜᱼᱟ, ᱟᱫᱚ ᱩᱱᱤ ᱨᱩᱜᱤ ᱫᱚ ᱵᱟᱭ ᱪᱷᱩᱲᱭᱟᱹᱣ ᱫᱟᱲᱮᱭᱟᱜᱼᱟ ᱨᱳᱜᱽ᱾ ᱟᱨ ᱩᱱᱤ ᱥᱩᱨ ᱨᱮ ᱡᱟᱦᱟᱸᱭ ᱠᱚ ᱦᱮᱡ ᱞᱮᱱ ᱫᱚ, ᱩᱱᱠᱤ ᱦᱚᱲ ᱫᱚ ᱟᱵᱚ ᱵᱚᱱ ᱞᱟᱹᱭᱟ 7 ᱫᱤᱱ ᱛᱩᱯᱩᱭᱮᱱᱟ ᱠᱚ ᱟᱛᱳ ᱨᱮ, ᱟᱫᱚ ᱵᱟᱝ ᱦᱩᱭᱩᱜᱼᱟ, ᱚᱱᱠᱟ ᱫᱚ ᱵᱟᱝ ᱠᱟᱱᱟ᱾ ᱠᱤ ᱟᱞᱮ ᱞᱮ ᱞᱟᱹᱭᱫᱟ ᱡᱮ 21 ᱫᱤᱱ ᱫᱷᱟᱹᱨᱤᱡ ᱚᱱᱟ ᱟᱛᱳ ᱨᱮ ᱨᱳᱜᱽ ᱦᱩᱭ ᱫᱟᱲᱮᱭᱟᱜᱼᱟ, ᱢᱟᱱᱮ ᱢᱩᱪᱟᱹᱫ ᱨᱩᱜᱤ ᱠᱷᱚᱱ᱾ ᱪᱮᱫᱟᱜ ᱥᱮ ᱡᱟᱦᱟᱸᱭᱟᱜ ᱦᱚᱲᱢᱚ ᱨᱮ ᱛᱤᱦᱤᱧ ᱠᱚ ᱵᱚᱞᱚᱭᱮᱱᱟ ᱩᱱᱤ ᱨᱩᱜᱤ ᱴᱷᱮᱱ ᱠᱷᱚᱱ, ᱩᱱᱤ ᱴᱷᱮᱱ ᱠᱷᱚᱱ ᱠᱚᱢ ᱥᱮ ᱠᱚᱢ 7 ᱫᱤᱱ ᱚᱱᱟ ᱨᱳᱜᱽ ᱩᱪᱷᱟᱹᱱ, ᱢᱟᱱᱮ ᱯᱟᱥᱱᱟᱜ ᱛᱮ ᱥᱚᱢᱚᱭ ᱞᱟᱜᱟᱜᱼᱟ, ᱚᱱᱟ ᱟᱭᱟᱜ ᱦᱚᱲᱢᱚ ᱨᱮ ᱯᱟᱥᱱᱟᱜ ᱛᱮ᱾ ᱠᱷᱩᱵ ᱵᱮᱥᱤ ᱠᱷᱟᱱ ᱫᱚ 21 ᱫᱤᱱ ᱞᱟᱜᱟᱣ ᱫᱟᱲᱮᱭᱟᱜᱼᱟ᱾ ᱚᱱᱟᱛᱮ ᱞᱟᱹᱭᱫᱟ ᱡᱚᱛᱚ ᱠᱷᱚᱱ ᱵᱟᱝ 21 ᱫᱤᱱ ᱯᱟᱨᱚᱢᱚᱜ ᱠᱟᱱᱟ, ᱚᱱᱟᱛᱮ ᱱᱤᱥᱪᱤᱱᱛᱤ ᱵᱟᱹᱱᱩᱜᱼᱟ ᱡᱮ ᱚᱱᱟ ᱟᱛᱳ ᱨᱮᱫᱚ ᱵᱟᱝ ᱦᱩᱭᱩᱜᱼᱟ ᱢᱮᱱᱛᱮ᱾ ᱰᱟᱠᱛᱟᱨ ᱵᱟᱹᱵᱩ, ᱢᱤᱫᱴᱟᱝ ᱠᱟᱛᱷᱟᱢ ᱞᱟᱹᱭ ᱠᱮᱫᱟ, ᱡᱟᱦᱟᱸᱭ ᱟᱭᱳ ᱨᱩᱣᱟᱹ ᱨᱮ ᱯᱟᱲᱟᱣ ᱟᱠᱟᱱ ᱦᱚᱲ, ᱩᱱᱤ ᱫᱚ ᱡᱮᱞ ᱥᱮ ᱦᱟᱹᱠᱩ ᱡᱚᱢ ᱵᱟᱝ ᱜᱟᱱᱚᱜᱼᱟ, ᱥᱩᱱᱩᱢ ᱡᱤᱱᱤᱥ ᱡᱚᱢ ᱵᱟᱝ ᱜᱟᱱᱚᱜᱼᱟ᱾ ᱱᱚᱣᱟ ᱫᱚ ᱡᱟᱦᱟᱸᱭ ᱨᱩᱣᱟᱹ ᱨᱮ ᱯᱟᱲᱟᱣ ᱟᱠᱟᱱᱟ, ᱩᱱᱤᱭᱟᱜ ᱚᱱᱠᱟ ᱵᱷᱟᱵᱽᱛᱮ ᱥᱚᱛᱚᱨ ᱛᱟᱦᱮᱱ ᱞᱟᱹᱠ ᱠᱟᱱᱟ᱾ ᱚᱲᱟᱜ ᱦᱚᱲ ᱠᱚ ᱪᱮᱫ ᱞᱮᱠᱟ ᱥᱚᱛᱚᱨ ᱠᱚ ᱛᱟᱦᱮᱱᱟ, ᱥᱮ ᱟᱛᱳ ᱦᱚᱲ ᱠᱚ ᱪᱮᱫ ᱞᱮᱠᱟ ᱥᱚᱛᱚᱨ ᱠᱚ ᱛᱟᱦᱮᱱᱟ? ᱵᱟᱝ, ᱡᱚᱢ ᱫᱚ ᱵᱟᱝ, ᱟᱞᱮᱭᱟᱜ ᱰᱟᱠᱛᱟᱨᱤ ᱥᱟᱥᱛᱨᱚ ᱡᱚᱢ ᱵᱟᱝ ᱜᱟᱱᱚᱜ ᱚᱱᱠᱟᱱᱟᱜ ᱠᱟᱛᱷᱟ ᱫᱚ ᱵᱟᱝ ᱠᱟᱱᱟ, ᱡᱚᱢ ᱫᱚ ᱜᱟᱱᱚᱜᱼᱟ᱾ ᱢᱮᱱᱠᱷᱟᱱ ᱱᱚᱣᱟᱛᱮ ᱯᱳᱭᱞᱳ ᱨᱮᱜᱮ ᱡᱮ ᱨᱚ ᱠᱚ ᱟᱹᱰᱤ ᱡᱳᱨ ᱠᱚ ᱦᱤᱡᱩᱜᱼᱟ ᱛᱚ, ᱚᱱᱟᱛᱮ ᱩᱱᱠᱩ ᱠᱚ ᱨᱳᱜᱽ ᱠᱚ ᱪᱷᱩᱲᱭᱟᱹᱣᱟ᱾ ᱟᱨ ᱡᱤᱞ ᱦᱟᱹᱠᱩ ᱵᱚᱱ ᱟᱹᱜᱩ ᱞᱮᱠᱷᱟᱱ ᱟᱛᱳ ᱨᱮ, ᱛᱟᱦᱞᱮ ᱟᱛᱳ ᱦᱚᱲ ᱢᱤᱫ ᱴᱷᱮᱱ ᱠᱚ ᱡᱤᱞ ᱦᱟᱛᱟᱣ ᱠᱚ ᱦᱤᱡᱩᱜ ᱠᱟᱱᱟ, ᱵᱮᱱᱟᱣᱮᱫ ᱠᱷᱟᱱ ᱠᱚ ᱡᱟᱦᱟᱸᱭ ᱥᱤᱢ ᱥᱮ ᱥᱩᱠᱨᱤ ᱠᱚ ᱜᱚᱡ ᱟᱠᱟᱫ ᱠᱚ ᱠᱷᱟᱱ, ᱛᱟᱦᱞᱮ ᱱᱚᱜᱼᱚᱭ ᱡᱮ ᱡᱚᱱᱚ ᱥᱚᱢᱟᱜᱚᱢ ᱥᱮ ᱵᱮᱥᱤᱜ ᱠᱟᱱᱛᱮ, ᱠᱤᱝᱵᱟ ᱵᱟᱯᱞᱟ ᱵᱷᱟᱸᱰᱟᱱ ᱡᱩᱫᱤ ᱦᱩᱭᱩᱜ ᱠᱟᱱᱟ, ᱛᱟᱦᱞᱮ ᱚᱸᱰᱮ ᱢᱟ ᱦᱚᱲ ᱠᱚ ᱡᱟᱣᱨᱟᱜ ᱠᱟᱱ ᱜᱮ᱾ ᱟᱨ ᱚᱸᱰᱮ ᱠᱷᱚᱱ ᱱᱩᱠᱩ ᱦᱚᱲ ᱡᱩᱫᱤ ᱡᱟᱦᱟᱸᱭ ᱪᱟᱞᱟᱣ ᱟᱠᱟᱱ, ᱡᱟᱦᱟᱸᱭ ᱥᱮᱵᱟ ᱡᱚᱛᱚᱱ, ᱩᱱᱤ ᱦᱚᱸ ᱪᱟᱞᱟᱜ ᱠᱷᱟᱱ, ᱛᱟᱦᱞᱮ ᱩᱱᱤ ᱴᱷᱮᱱ ᱠᱷᱚᱱ ᱦᱚᱸ ᱩᱪᱟᱹᱲ ᱫᱟᱲᱮᱭᱟᱜᱼᱟ᱾ ᱚᱱᱟ ᱛᱮᱜᱮ ᱞᱮ ᱞᱟᱹᱭᱫᱟ ᱡᱮ ᱩᱱ ᱥᱚᱢᱚᱭ ᱫᱚ ᱚᱱᱟ ᱠᱚ ᱚᱱᱩᱥᱴᱷᱟᱱ ᱫᱚ ᱵᱟᱝ ᱠᱚᱨᱟᱣ ᱜᱮ ᱵᱷᱟᱞᱮᱭᱟ᱾ ᱛᱟᱦᱞᱮ ᱠᱤ ᱱᱚᱣᱟ ᱟᱵᱚ ᱵᱚᱱ ᱞᱟᱹᱭ ᱫᱟᱲᱮᱭᱟᱜᱼᱟ, ᱡᱟᱦᱟᱸᱭᱟᱜ ᱟᱭᱳ ᱨᱩᱣᱟᱹ ᱦᱩᱭ ᱟᱠᱟᱱᱟ, ᱩᱱᱤ ᱥᱮᱵᱟ ᱡᱚᱛᱚᱱ ᱞᱟᱹᱜᱤᱫ ᱫᱚ ᱱᱚᱝᱠᱟᱱ ᱦᱚᱲ ᱫᱚᱦᱚ ᱞᱟᱹᱠ ᱠᱟᱱᱟ, ᱡᱟᱦᱟᱸᱭᱟᱜ ᱢᱤᱫ ᱫᱷᱟᱣ ᱟᱭᱳ ᱨᱩᱣᱟᱹ ᱦᱩᱭ ᱟᱠᱟᱱᱟ? ᱮᱸᱰᱮᱠᱷᱟᱱ ᱟᱹᱰᱤ ᱢᱚᱡᱚᱜᱼᱟ᱾ ᱮᱸᱰᱮᱠᱷᱟᱱ ᱛᱚ ᱚᱱᱟ ᱨᱳᱜᱽ ᱪᱷᱩᱲᱭᱟᱹᱣ ᱨᱮᱱᱟᱜ ᱠᱳᱱᱳ ᱥᱚᱢᱵᱷᱚᱵᱚᱱᱟ ᱜᱮ ᱵᱟᱹᱱᱩᱜᱼᱟ, ᱠᱟᱨᱚᱱ ᱩᱱᱤ ᱡᱟᱦᱟᱸᱭ ᱥᱮᱵᱟᱭᱮ ᱠᱟᱱᱟ ᱥᱮ ᱚᱱᱟ ᱚᱲᱟᱜ ᱨᱮ ᱡᱟᱦᱟᱸᱭ ᱠᱚ ᱢᱮᱱᱟᱜ ᱠᱚ, ᱩᱱᱠᱩ ᱢᱟᱫᱽᱫᱷᱚᱢ ᱛᱮᱜᱮ ᱛᱚ ᱦᱩᱭᱩᱜ ᱠᱟᱱᱟ᱾ ᱟᱨ ᱩᱱᱤ ᱢᱟ ᱡᱮᱦᱮᱛᱩ ᱩᱱᱤ ᱫᱚ ᱞᱟᱦᱟᱛᱮ ᱦᱩᱭ ᱠᱟᱱ ᱛᱟᱭᱟ, ᱩᱱᱤ ᱫᱚ ᱯᱨᱚᱛᱤᱨᱳᱫᱷ ᱠᱷᱚᱢᱚᱛᱟ ᱵᱮᱱᱟᱣ ᱟᱠᱟᱫᱮᱭᱟ, ᱛᱟᱦᱞᱮ ᱩᱱᱤ ᱴᱷᱮᱱ ᱠᱷᱚᱱ ᱫᱚ ᱠᱳᱱᱳ ᱢᱚᱛᱮ ᱜᱮ ᱵᱟᱝ ᱪᱷᱚᱲᱟᱣ ᱫᱟᱲᱮᱭᱟᱜᱼᱟ᱾ ᱤᱱᱟᱹ ᱢᱤᱫᱴᱟᱝ ᱟᱹᱰᱤ ᱢᱟᱨᱟᱝ ᱤᱭᱟᱹ ᱠᱟᱱᱟ᱾ ᱟᱨ ᱫᱚᱥᱟᱨ ᱢᱤᱫᱴᱟᱝ ᱠᱟᱛᱷᱟ ᱟᱵᱚ ᱵᱟᱝ ᱞᱟᱹᱭ ᱞᱮᱠᱷᱟᱱ ᱵᱟᱝ ᱜᱟᱱᱚᱜᱼᱟ, ᱡᱩᱫᱤ ᱦᱟᱢᱟᱞ ᱦᱚᱲᱢᱚ ᱟᱭᱳ ᱦᱚᱲᱟᱜ ᱱᱚᱣᱟ ᱨᱳᱜᱽ ᱦᱩᱭᱩᱜᱼᱟ, ᱛᱟᱦᱞᱮ ᱪᱮᱫ ᱞᱮᱠᱟ ᱵᱤᱯᱚᱫ ᱦᱮᱱᱟᱜᱼᱟ? ᱱᱚᱣᱟ ᱨᱮᱫᱚ ᱟᱹᱰᱤ ᱜᱮ ᱵᱤᱯᱚᱫ ᱦᱮᱱᱟᱜᱼᱟ ᱱᱩᱭ ᱜᱤᱫᱽᱨᱟᱹ ᱯᱚᱠᱠᱷᱮ ᱫᱚ᱾ ᱪᱮᱫᱟᱜ ᱥᱮ ᱟᱞᱮ ᱞᱮ ᱞᱟᱹᱭ ᱮᱫᱟ ᱡᱮ ᱱᱚᱰᱮ ᱟᱭᱳ ᱴᱷᱮᱱ ᱠᱷᱚᱱ ᱜᱤᱫᱽᱨᱟᱹ ᱡᱟᱦᱟᱸ ᱛᱮ ᱡᱚᱢᱮ ᱧᱟᱢ, ᱚᱱᱟ ᱵᱟᱦᱟ, ᱥᱮ ᱚᱸᱰᱮ ᱯᱞᱮᱥᱮᱱᱴᱟ ᱞᱮ ᱢᱮᱱᱫᱟ, ᱯᱞᱮᱥᱮᱱᱴᱟᱞ ᱵᱮᱨᱤᱭᱟᱨ ᱱᱩᱠᱩ ᱛᱤᱡᱩ ᱫᱚᱠᱚ ᱯᱟᱨᱚᱢ ᱫᱟᱲᱮᱭᱟᱜᱼᱟ᱾ ᱛᱟᱦᱞᱮ ᱠᱷᱟᱱ ᱱᱩᱭ ᱜᱤᱫᱽᱨᱟᱹᱣᱟᱜ ᱫᱚ ᱟᱹᱰᱤ ᱜᱮ ᱵᱚᱛᱚᱨ, ᱜᱚᱡ ᱦᱚᱸᱭ ᱜᱚᱡ ᱫᱟᱲᱮᱭᱟᱜᱼᱟ ᱞᱟᱡ ᱵᱷᱤᱛᱤᱨ ᱨᱮ᱾ ᱟᱨ ᱡᱩᱫᱤ ᱵᱟᱭ ᱜᱩᱡᱩᱜᱼᱟ, ᱛᱟᱦᱞᱮ ᱩᱱᱤ ᱫᱚ ᱪᱮᱫ ᱞᱮ, ᱦᱚᱯᱚᱱ ᱵᱚᱦᱚᱜ ᱦᱚᱯᱚᱱ ᱫᱟᱲᱮᱭᱟᱛᱟᱭᱟ, ᱛᱤ ᱡᱟᱸᱜᱟ ᱵᱚᱨᱚᱡ ᱮ ᱡᱟᱱᱟᱢ ᱫᱟᱲᱮᱭᱟᱜᱼᱟ, ᱵᱩᱫᱽᱫᱷᱤ ᱠᱚ ᱠᱚᱢ ᱫᱟᱲᱮᱭᱟᱛᱟᱭᱟ, ᱱᱚᱝᱠᱟ ᱟᱭᱢᱟ ᱜᱚᱴᱟᱝ ᱚᱥᱩᱵᱤᱫᱷᱟ ᱜᱮ ᱦᱩᱭ ᱫᱟᱲᱮᱭᱟᱛᱟᱭᱟ ᱱᱩᱭ ᱜᱤᱫᱽᱨᱟᱹᱣᱟᱜ ᱫᱚ᱾ ᱟᱨ ᱳᱡᱚᱱ ᱠᱚ ᱡᱟᱱᱟᱢ ᱠᱟᱛᱮ ᱳᱡᱚᱱ ᱦᱚᱸ ᱠᱚᱢ ᱫᱟᱲᱮᱭᱟᱛᱟᱭᱟ᱾ ᱚᱱᱟ ᱛᱮᱜᱮ ᱟᱹᱰᱤ ᱥᱚᱛᱚᱨ, ᱡᱟᱛᱮ ᱚᱱᱟ ᱨᱩᱣᱟᱹ, ᱡᱟᱦᱟᱸ ᱟᱛᱳ ᱨᱮ ᱟᱭᱩ ᱨᱩᱣᱟᱹ ᱦᱩᱭ ᱠᱟᱱᱟ, ᱢᱤᱫ ᱴᱷᱮᱱ ᱜᱮ ᱡᱮᱢᱚᱱ ᱪᱟᱵᱟᱜ ᱢᱟ, ᱟᱫᱚ ᱟᱞᱚ ᱪᱷᱩᱲᱭᱟᱹᱜ ᱢᱟ, ᱱᱚᱣᱟ ᱫᱚ ᱟᱹᱰᱤ ᱜᱮ ᱥᱚᱛᱚᱨ ᱛᱟᱦᱮᱸ ᱫᱚᱨᱠᱟᱨ ᱠᱟᱱ ᱛᱟᱵᱚᱱᱟ᱾ ᱟᱪᱪᱷᱟ, ᱱᱚᱝᱠᱟ ᱦᱚᱸᱠᱚ ᱞᱟᱹᱭ ᱜᱮᱭᱟ ᱠᱚ, ᱟᱭᱩ ᱨᱩᱣᱟᱹ ᱫᱚ ᱯᱩᱥᱨᱤ ᱞᱮᱠᱟ ᱡᱟᱱᱟᱢᱚᱜᱼᱟ ᱛᱚ, ᱞᱟᱹᱭᱟᱠᱚ ᱡᱷᱚᱛᱚ ᱵᱟᱝ ᱡᱟᱱᱟᱢ ᱪᱟᱵᱟ ᱞᱮᱱᱠᱷᱟᱱ ᱫᱚ ᱵᱟᱝ ᱵᱮᱥᱚᱜᱼᱟ᱾ ᱱᱚᱣᱟ ᱫᱚ ᱛᱤᱱᱟᱹᱜ ᱥᱟᱹᱨᱤᱭᱟ? ᱱᱚᱣᱟ ᱫᱚ ᱥᱟᱹᱨᱤ ᱠᱟᱛᱷᱟ ᱠᱟᱱ ᱜᱮᱭᱟ, ᱡᱮ ᱠᱟᱨᱚᱱ ᱫᱚ ᱱᱚᱣᱟ ᱫᱚ ᱢᱤᱫ ᱥᱟᱶ ᱛᱮᱜᱮ ᱡᱷᱚᱛᱚ, ᱡᱟᱦᱟᱸ ᱛᱤᱦᱤᱧ ᱢᱤᱫᱴᱟᱝ ᱯᱩᱥᱨᱤ ᱦᱩᱭᱱᱟ, ᱜᱟᱯᱟ ᱚᱱᱟᱜᱮ ᱟᱫᱚ ᱫᱟᱜ ᱰᱩᱞ ᱰᱩᱞ ᱞᱮᱠᱟ ᱦᱩᱭᱱᱟ, ᱢᱮᱭᱟᱝ ᱫᱚ ᱚᱱᱟ ᱫᱚ ᱯᱚᱥᱟᱜ ᱮᱱᱟ, ᱟᱨᱚ ᱯᱩᱥᱨᱤ ᱞᱮᱠᱟ, ᱱᱚᱝᱠᱟ ᱫᱚ ᱢᱤᱫ ᱨᱚᱠᱚᱢ ᱨᱟᱠᱟᱵ ᱟᱠᱟᱱ ᱜᱮ ᱛᱟᱦᱮᱱᱟ᱾ ᱟᱫᱚ ᱱᱚᱣᱟ ᱨᱟᱠᱟᱵ ᱪᱟᱵᱟ ᱠᱟᱛᱮᱫ, ᱯᱚᱥᱟᱜ ᱪᱟᱵᱟ ᱠᱟᱛᱮᱫ ᱛᱚᱵᱮᱭᱮᱱᱟ ᱩᱱᱤ ᱫᱚ ᱢᱩᱠᱛᱚᱜ ᱠᱟᱱᱟᱭ᱾ ᱟᱫᱚ ᱱᱚᱜᱼᱚ ᱱᱟ ᱯᱨᱚᱥᱮᱥ ᱥᱮ ᱱᱚᱜᱼᱚ ᱱᱟ ᱮᱛᱚᱦᱚᱵ ᱠᱷᱚᱱ ᱢᱩᱪᱟᱹᱫ ᱫᱷᱟᱹᱨᱤᱡ ᱛᱮ ᱥᱟᱫᱷᱟᱨᱚᱱᱛᱚ 4 ᱠᱷᱚᱱ 5 ᱢᱟᱦᱟ ᱛᱮᱜᱮ ᱪᱟᱵᱟᱜᱼᱟ᱾ ᱟᱨ ᱵᱟᱨᱥᱤᱧ ᱯᱮ ᱢᱟᱦᱟ ᱛᱮᱜᱮ ᱱᱚᱣᱟ ᱫᱚ ᱥᱚᱸᱫᱽᱨᱚᱜᱼᱟ᱾ ᱚᱱᱟᱛᱮ ᱚᱱᱟ ᱥᱟᱛᱴᱤ ᱫᱤᱱ ᱫᱚ ᱩᱱᱤ ᱨᱩᱜᱤ ᱯᱚᱠᱠᱷᱮ ᱫᱚ ᱟᱹᱰᱤ ᱵᱚᱛᱚᱨᱟᱱ ᱠᱟᱱᱟ, ᱟᱨ ᱟᱛᱳ ᱦᱚᱲ ᱥᱮ ᱚᱲᱟᱜ ᱦᱚᱲ ᱠᱚᱦᱚᱸ ᱵᱚᱛᱚᱨᱟᱱ ᱠᱟᱱᱟ᱾ ᱩᱱ ᱥᱚᱢᱚᱭ ᱜᱮ ᱨᱩᱜᱤ ᱫᱚ ᱪᱷᱩᱲᱭᱟᱹᱣ ᱮᱫᱟᱭ, ᱡᱚᱛᱚ ᱠᱷᱚᱱ ᱵᱟᱝ ᱥᱚᱸᱫᱽᱨᱚᱜ ᱠᱟᱱᱟ᱾ ᱢᱟᱱᱮ ᱨᱩᱜᱤ ᱵᱮᱥ ᱞᱮᱱ ᱠᱷᱟᱱ ᱦᱚᱸ ᱩᱱᱤ ᱫᱚ ᱥᱟᱵᱫᱷᱟᱱ ᱨᱮ ᱫᱚᱦᱚ ᱦᱩᱭᱩᱜᱼᱟ᱾ ᱦᱮᱸ, ᱥᱟᱵᱫᱷᱟᱱ ᱫᱚᱦᱚ ᱦᱩᱭᱩᱜᱼᱟ᱾ ᱪᱮᱫᱟᱜ ᱡᱮ ᱢᱤᱫ ᱫᱷᱟᱣ ᱡᱟᱦᱟᱸᱭᱟᱜ ᱡᱩᱫᱤ ᱱᱚᱣᱟ ᱟᱭᱩ ᱨᱩᱣᱟᱹ ᱦᱩᱭᱩᱜ ᱛᱟᱠᱚᱣᱟ, ᱱᱚᱣᱟ ᱟᱭᱩ ᱨᱩᱣᱟᱹ ᱛᱮᱫᱚ ᱥᱟᱫᱷᱟᱨᱚᱱᱛᱚ ᱵᱟᱝ ᱜᱚᱜᱚᱡᱼᱟ, ᱠᱤᱱᱛᱩ ᱡᱟᱦᱟᱸ ᱵᱤᱥᱮᱥ ᱠᱚᱨᱮᱧ ᱞᱟᱹᱭ ᱠᱟᱫᱟ ᱜᱤᱫᱽᱨᱟᱹ ᱠᱚᱣᱟᱜ ᱜᱮ ᱦᱩᱭᱩᱜᱼᱟ, ᱠᱤᱱᱛᱩ ᱨᱩᱣᱟᱹ ᱱᱚᱣᱟ ᱱᱩᱱ ᱥᱚᱢᱚᱭ ᱫᱚ ᱦᱚᱲᱢᱚ ᱫᱚᱢᱮ ᱫᱩᱨᱵᱚᱞᱚᱜᱼᱟ᱾ ᱚᱱᱟ ᱠᱷᱟᱹᱛᱤᱨ ᱚᱱᱟ ᱯᱷᱩᱥᱯᱷᱩᱥ ᱨᱮ, ᱞᱟᱝᱥ ᱨᱮ ᱥᱮ ᱥᱚᱨᱫᱤ ᱠᱟᱥᱤ ᱦᱩᱭᱩᱜᱼᱟ ᱥᱮ ᱠᱚᱯ ᱡᱚᱢᱟᱜᱼᱟ, ᱡᱟᱦᱟᱸ ᱱᱤᱢᱳᱱᱤᱭᱟ ᱵᱚᱱ ᱢᱮᱛᱟᱜ ᱠᱟᱱᱟ, ᱟᱨ ᱠᱚᱢᱡᱩᱨᱤᱜ ᱠᱟᱱᱛᱮ, ᱡᱷᱚᱛᱚ ᱦᱚᱲᱢᱚ ᱠᱚᱢᱡᱩᱨᱤᱜ ᱠᱟᱱᱛᱮ ᱦᱟᱸᱰᱮ ᱱᱟᱰᱮ ᱠᱷᱚᱱ ᱢᱟᱭᱟᱝ ᱡᱚᱨᱚ ᱫᱟᱲᱮᱭᱟᱛᱟᱭᱟ, ᱞᱟᱡ ᱠᱷᱚᱱ, ᱢᱚᱪᱟ ᱠᱷᱚᱱ ᱡᱟᱨᱟ, ᱡᱟᱦᱟᱸ ᱠᱚ ᱦᱮᱢᱟᱨᱮᱡᱽ ᱠᱚ ᱢᱮᱛᱟᱜ ᱠᱟᱱᱟ, ᱟᱭᱟᱜ ᱞᱤᱵᱷᱟᱨ ᱠᱚᱢᱡᱩᱨᱤ ᱛᱮ ᱞᱤᱵᱷᱟᱨ ᱰᱮᱢᱮᱡᱽ ᱦᱩᱭ ᱫᱟᱲᱮᱭᱟᱛᱟᱭᱟ᱾ ᱟᱵᱟᱨ ᱱᱩᱠᱩ ᱠᱚ ᱵᱨᱮᱱ ᱨᱮᱠᱚ ᱵᱚᱞᱚ ᱞᱮᱱᱠᱷᱟᱱ ᱥᱮ ᱦᱟᱛᱟᱝ ᱨᱮᱠᱚ ᱵᱚᱞᱚ ᱞᱮᱱᱠᱷᱟᱱ ᱮᱱᱥᱮᱯᱷᱮᱞᱟᱭᱴᱤᱥ ᱦᱩᱭ ᱫᱟᱲᱮᱭᱟᱜᱼᱟ᱾ ᱱᱚᱝᱠᱟ ᱟᱭᱢᱟ ᱜᱮ ᱵᱚᱛᱚᱨ ᱢᱮᱱᱟᱜᱼᱟ᱾ ᱟᱪᱪᱷᱟ, ᱦᱟᱢᱟᱞ ᱦᱚᱲᱢᱚ ᱟᱭᱳ ᱦᱚᱲ ᱠᱚᱣᱟᱜ ᱠᱟᱛᱷᱟᱢ ᱞᱟᱹᱭᱮᱫ ᱛᱟᱦᱮᱸᱫ, ᱜᱤᱫᱽᱨᱟᱹ ᱨᱮ, ᱟᱭᱳ ᱦᱚᱲᱟᱜ ᱡᱩᱫᱤ ᱱᱚᱝᱠᱟ ᱟᱭᱳ ᱨᱩᱣᱟᱹ ᱦᱩᱭᱩᱜ ᱛᱟᱭᱟ, ᱚᱱᱟ ᱨᱮᱱᱟᱜ ᱚᱨᱥᱚᱝ ᱯᱟᱲᱟᱜᱼᱟ ᱜᱤᱫᱽᱨᱟᱹ ᱴᱷᱮᱱ᱾ ᱛᱟᱦᱞᱮ ᱩᱱᱤ ᱜᱤᱫᱽᱨᱟᱹ ᱵᱟᱧᱪᱟᱣ ᱨᱮᱱᱟᱜ ᱩᱯᱟᱹᱭ ᱫᱚ ᱪᱮᱫ? ᱜᱤᱫᱽᱨᱟᱹ ᱵᱟᱧᱪᱟᱣ ᱨᱮᱱᱟᱜ ᱩᱯᱟᱹᱭ ᱫᱚ ᱵᱟᱹᱱᱩᱜᱼᱟ, ᱡᱟᱛᱮ ᱟᱭᱳ ᱦᱚᱲ ᱴᱷᱮᱱ ᱜᱮ ᱱᱚᱣᱟ ᱨᱳᱜᱽ ᱟᱞᱚ ᱪᱟᱞᱟᱜ ᱢᱟ, ᱚᱱᱟ ᱜᱮ ᱯᱨᱚᱛᱷᱚᱢ ᱫᱷᱟᱯ ᱫᱚ ᱠᱟᱱᱟ, ᱚᱨᱛᱷᱟᱛ ᱨᱳᱜᱽ ᱜᱮ ᱟᱞᱚ ᱪᱷᱩᱲᱭᱟᱹᱜ ᱢᱟ᱾ ᱟᱪᱪᱷᱟ, ᱰᱟᱠᱛᱟᱨ ᱵᱟᱹᱵᱩ, ᱢᱩᱪᱟᱹᱫ ᱨᱮ ᱟᱵᱚᱨᱮᱱ ᱡᱟᱦᱟᱸᱭ ᱱᱮ ᱦᱚᱲ ᱠᱚ ᱠᱟᱱᱟ ᱠᱚ, ᱟᱹᱛᱩ ᱫᱤᱥᱚᱢ ᱠᱚᱨᱮ ᱠᱚ ᱛᱟᱦᱮᱱᱟ, ᱩᱱᱠᱩ ᱵᱟᱠᱷᱨᱟ ᱛᱮ ᱦᱚᱸᱜᱼᱚᱭ ᱟᱭᱳ ᱨᱩᱣᱟᱹ ᱵᱟᱠᱷᱨᱟ ᱛᱮ ᱩᱱᱠᱩ ᱴᱷᱮᱱ ᱟᱢᱟᱜ ᱥᱟᱸᱫᱮᱥ ᱫᱚ ᱪᱮᱫ ᱦᱩᱭᱩᱜᱼᱟ? ᱤᱧᱟᱹᱜ ᱥᱟᱸᱫᱮᱥ ᱫᱚ ᱱᱚᱣᱟ ᱜᱮ ᱠᱟᱱᱟ, ᱤᱧ ᱞᱟᱹᱭ ᱡᱟᱦᱟᱸ ᱟᱛᱳ ᱨᱮ ᱡᱩᱫᱤ ᱱᱚᱝᱠᱟ ᱦᱩᱭ ᱜᱚᱫᱚᱜᱼᱟ, ᱯᱳᱭᱞᱳ ᱨᱮᱜᱮ ᱡᱮ ᱞᱟᱹᱭ ᱛᱟᱵᱚᱱ ᱯᱮ, ᱢᱟᱹᱡᱷᱤ ᱵᱟᱵᱟ ᱵᱟᱲᱟᱭ ᱦᱚᱪᱚᱭ ᱛᱟᱵᱚᱱ ᱯᱮ, ᱯᱚᱧᱪᱟᱭᱮᱛ ᱞᱮᱵᱮᱞ ᱨᱮ ᱵᱟᱲᱟᱭ ᱦᱚᱪᱚ ᱠᱚ ᱛᱟᱵᱚᱱ ᱯᱮ, ᱮᱸᱰᱮ ᱠᱷᱟᱱ ᱵᱚᱱ ᱥᱚᱛᱚᱨ ᱫᱟᱲᱮᱭᱟᱜᱼᱟ᱾ ᱟᱵᱚᱣᱟᱜ ᱵᱟᱯᱞᱟ ᱵᱷᱟᱸᱰᱟᱱ ᱥᱟᱞᱮ ᱵᱚᱸᱜᱟ ᱵᱩᱨᱩ ᱵᱟᱝ ᱦᱩᱭ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱡᱮ ᱱᱩᱠᱩ ᱨᱩᱜᱤ ᱮᱠᱵᱟᱨᱮ ᱟᱥᱚᱠᱟᱭ ᱛᱮᱜᱮ ᱥᱮ ᱯᱳᱭᱞᱳ ᱨᱮᱱᱟᱜ ᱠᱟᱹᱢᱤ ᱜᱮ ᱦᱩᱭᱩᱜ ᱠᱟᱱᱟ, ᱱᱚᱝᱠᱟ ᱡᱚᱠᱷᱚᱱ ᱵᱩᱡᱽ ᱫᱟᱲᱮᱭᱟᱜᱼᱟ ᱡᱮ ᱱᱚᱣᱟ ᱫᱚ ᱟᱭᱩ ᱨᱩᱣᱟᱹ ᱠᱟᱱᱟ, ᱩᱱᱤ ᱫᱚ ᱥᱟᱛᱮ ᱥᱟᱛᱮ ᱜᱮ ᱢᱚᱥᱟᱨᱤ ᱵᱷᱤᱛᱨᱤ ᱨᱮ ᱤᱫᱤᱭᱮᱛᱮ ᱢᱤᱫᱴᱟᱝ ᱟᱞᱟᱫᱟ ᱚᱲᱟᱜ ᱨᱮ ᱫᱚᱦᱚᱭ ᱦᱩᱭᱩᱜᱼᱟ᱾ ᱟᱨ ᱩᱱᱠᱩᱣᱟᱜ ᱜᱮᱸᱫᱟᱜ ᱠᱷᱟᱹᱴᱟᱹᱭ ᱫᱚ ᱮᱠᱵᱟᱨᱮ ᱥᱮᱭ ᱛᱩᱯᱩᱱ ᱦᱤᱞᱳᱜ ᱜᱮ ᱥᱟᱯᱷᱟ ᱞᱮᱠᱷᱟᱱ ᱵᱷᱟᱞᱮᱜᱼᱟ᱾ ᱮᱵᱟᱨ ᱯᱩᱠᱷᱨᱤ ᱠᱚᱨᱮ ᱫᱚ, ᱚᱱᱟ ᱢᱟᱲᱟᱝ ᱫᱚ ᱯᱩᱠᱷᱨᱤ ᱨᱮᱫᱚ ᱥᱟᱯᱷᱟ ᱫᱚ ᱵᱟᱝ ᱜᱟᱱᱚᱜᱼᱟ᱾ ᱟᱨ ᱡᱟᱛᱮ ᱫᱤᱥᱚᱢ ᱦᱚᱲ ᱨᱮᱱ ᱟᱠᱚ ᱡᱟᱦᱟᱸ ᱠᱚ ᱯᱚᱫᱽᱫᱷᱚᱛᱤ ᱤᱧ ᱡᱚᱛᱚ ᱫᱩᱨᱤᱧ ᱵᱟᱲᱟᱭᱟ, ᱟᱵᱚ ᱥᱟᱱᱛᱟᱲ ᱥᱟᱶᱛᱟ ᱨᱮ ᱱᱚᱣᱟ ᱫᱚ ᱥᱮᱫᱟᱭ ᱠᱷᱚᱱ ᱜᱮ ᱱᱚᱣᱟ ᱨᱳᱜᱽ ᱪᱮᱛᱟᱱ ᱨᱮᱫᱚ ᱟᱹᱰᱤ ᱱᱟᱯᱟᱭ ᱠᱚᱱᱴᱨᱳᱞ ᱢᱮᱱᱟᱜᱼᱟ, ᱵᱮᱵᱚᱥᱛᱷᱟ ᱢᱮᱱᱟᱜᱼᱟ᱾ ᱚᱱᱟ ᱡᱟᱛᱮ ᱥᱟᱶᱛᱮ ᱤᱧᱟᱹᱜ ᱱᱚᱜᱼᱚᱭ ᱡᱮ ᱠᱟᱹᱢᱤ ᱡᱟᱦᱟᱸᱧ ᱠᱟᱹᱧ ᱞᱟᱹᱭ ᱠᱮᱫ, ᱱᱚᱣᱟ ᱡᱩᱫᱤ ᱠᱟᱹᱢᱤ ᱨᱮ ᱞᱟᱜᱟᱜᱼᱟ, ᱛᱟᱦᱞᱮ ᱤᱧ ᱞᱟᱹᱭᱟ ᱫᱤᱥᱚᱢ ᱦᱚᱲᱟᱜ ᱠᱟᱹᱢᱤ ᱨᱤᱧ ᱞᱟᱜᱟᱣ ᱮᱱᱟ᱾ ᱟᱹᱰᱤ ᱟᱹᱰᱤ ᱥᱟᱨᱦᱟᱣ, ᱰᱟᱠᱛᱟᱨ ᱥᱚᱢᱤᱨᱚᱱ ᱢᱟᱱᱰᱤ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱱᱚᱜᱼᱚᱭ ᱟᱭᱳ ᱨᱩᱣᱟᱹ ᱵᱟᱠᱷᱨᱟᱛᱮ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫᱟ, ᱜᱚᱱᱚᱝ ᱟᱱᱟᱜ ᱥᱟᱸᱫᱮᱥ ᱮᱢ ᱪᱟᱞ ᱠᱮᱫᱟ᱾ ᱱᱚᱣᱟ ᱠᱷᱟᱹᱛᱤᱨ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱞᱮ ᱪᱟᱞᱟᱢ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱟᱭᱳ ᱨᱩᱣᱟᱹ ᱥᱮ ᱪᱤᱠᱮᱱ ᱯᱚᱠᱥ ᱵᱟᱵᱚᱫ ᱛᱮ ᱰᱟᱠᱛᱟᱨ ᱥᱚᱢᱤᱨᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱨᱚᱢ᱾ ᱱᱤᱛᱚᱜ ᱜᱟᱯᱟᱱᱟᱜ ᱟᱠᱷᱲᱟ ᱠᱟᱹᱢᱤᱦᱚᱨᱟᱧ ᱟᱸᱡᱚᱢ ᱟᱯᱮᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱡᱚᱭᱚᱱᱛᱤ ᱢᱩᱨᱢᱩᱣᱟᱜ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤᱭᱟ ᱥᱟᱶᱛᱮᱱ ᱠᱚᱣᱟᱜ ᱥᱮᱨᱮᱧ, ᱯᱚᱫᱽᱫᱚᱞᱳᱪᱚᱱ ᱵᱮᱥᱨᱟ ᱥᱟᱶᱛᱮᱱ ᱠᱚᱣᱟᱜ ᱥᱮᱨᱮᱧ ᱟᱨ ᱠᱚᱞᱞᱟᱱᱤ ᱢᱩᱨᱢᱩᱣᱟᱜ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱨᱟᱥᱴᱨᱤᱭᱚ ᱜᱳᱠᱩᱞ ᱢᱤᱥᱚᱱ ᱵᱟᱵᱚᱫ ᱛᱮ ᱛᱷᱩᱛᱤ, ᱛᱷᱩᱛᱤᱭᱟᱭ ᱱᱚᱵᱚᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱟᱹᱱᱩᱨᱟᱢ ᱥᱚᱨᱮᱱᱟᱜ ᱫᱚᱝ ᱥᱮᱨᱮᱧ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱚᱦᱟᱭ ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱠᱟᱹᱦᱩ ᱛᱩᱠᱟᱹ ᱨᱮ ᱦᱟᱨᱟ ᱞᱮᱱᱟ, ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱚᱦᱟᱭ ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱨᱟᱥᱤ ᱟᱛᱳ ᱨᱮᱢᱟ ᱥᱟᱸᱜᱮ ᱠᱩᱲᱤ ᱠᱚᱲᱟ, ᱩᱭᱦᱟᱹᱨ ᱩᱭᱦᱟᱹᱨ ᱛᱮᱜᱮ ᱢᱮᱫᱟ ᱡᱚᱨᱚᱜ᱾ ᱚᱦᱟᱭ ᱩᱭᱦᱟᱹᱨ ᱩᱭᱦᱟᱹᱨ ᱛᱮᱜᱮ ᱢᱮᱫᱟ ᱡᱚᱨᱚᱜ᱾ ᱵᱟᱹᱵᱩ ᱵᱷᱟᱭᱟ ᱞᱮᱠᱟ ᱥᱟᱱᱛᱟᱲ ᱠᱚᱲᱟ ᱠᱟᱱ ᱠᱚ, ᱦᱚᱲ ᱛᱮᱢ ᱨᱚᱲᱟ ᱠᱚ ᱵᱟᱠᱚ ᱨᱚᱲᱟ᱾ ᱚᱦᱟᱭ ᱦᱚᱲ ᱛᱮᱢ ᱨᱚᱲᱟ ᱠᱚ ᱵᱟᱠᱚ ᱨᱚᱲᱟ᱾ ᱠᱩᱦᱩ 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 ᱫᱟᱨᱮ ᱰᱟᱹᱨᱮᱢ ᱨᱟᱜᱟ, ᱨᱟᱹᱥᱠᱟᱹ ᱜᱤᱧ ᱵᱩᱡᱷᱟᱹᱣ ᱢᱚᱱᱮ ᱡᱤᱣᱤ᱾ ᱚᱦᱟᱭ ᱨᱟᱹᱥᱠᱟᱹ ᱜᱮᱧ ᱵᱩᱡᱷᱟᱹᱣ ᱢᱚᱱᱮ ᱡᱤᱣᱤ᱾ ᱠᱟᱹᱦᱩ ᱛᱩ ᱚᱠᱟᱨᱮᱢ ᱦᱟᱨᱟ ᱞᱮᱱᱟ? ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ, ᱚ ᱦᱟᱭ ᱡᱟᱱᱟᱢ ᱟᱲᱟᱝ ᱛᱮᱜᱮ ᱯᱷᱩᱨᱜᱟᱹᱞ ᱟᱠᱟᱱ᱾ ᱨᱟᱥᱤ ᱟᱛᱳ ᱨᱮᱢᱟ ᱥᱟᱸᱜᱮ ᱠᱩᱲᱤ ᱠᱚᱲᱟ, ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚ, ᱚ ᱦᱟᱭ ᱩᱭᱦᱟᱹᱨ ᱩᱭᱦᱟᱹᱨ ᱛᱮᱜᱮ ᱢᱮᱫ ᱫᱟᱜ ᱡᱚᱨᱚ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾